ᱵᱟᱹᱵᱩ ᱦᱮᱡ ᱮᱱᱟ᱾ ᱵᱟᱹᱵᱩ᱾ वेटिंग में। मतलब नहीं दिख रहा है। मतलब नहीं दिख रहा है हम लोग। नंबर दे, नंबर। हेलो। ᱱᱤᱛᱚᱜ ᱦᱮᱡ ᱮᱱᱟ? ᱰᱩᱞᱟ ᱠᱤᱥᱩ᱾ ᱵᱟᱹᱵᱩ ᱦᱮᱡ ᱮᱱᱟ? कौन है? ᱰᱩᱞᱟ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱞᱟᱭᱤᱵᱷ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱥᱚᱨᱤ, ᱛᱷᱚᱲᱟ ᱥᱟ ᱞᱮᱴ ᱧᱚᱜ ᱮᱱᱟᱹᱧ, ᱪᱤᱠᱟᱹᱛᱮ ᱠᱤ ᱴᱮᱠᱱᱤᱠᱮᱞ ᱤᱥᱩᱥ ᱛᱟᱦᱮᱸ ᱞᱮᱱᱟ ᱛᱟᱦᱮᱸᱫ, ᱱᱮᱴᱣᱟᱨᱠ ᱵᱟᱭ ᱥᱟᱵᱮᱫ ᱛᱟᱦᱮᱸᱫ᱾ ᱦᱟᱭ ᱪᱟᱢᱯᱟ, ᱦᱟᱭ ᱫᱩᱞᱟᱹ, ᱡᱚᱦᱟᱨ ᱜᱮ ᱡᱚᱛᱚ ᱠᱚ᱾ Good morning. ᱟᱪᱪᱷᱟ, ᱱᱚᱰᱮ ᱯᱟᱝᱠᱷᱟ ᱪᱟᱹᱞᱩ ᱟᱠᱟᱫ ᱞᱤᱧ, ᱛᱚ ᱟᱯᱮ ᱟᱹᱞᱤᱧᱟᱜ ᱟᱲᱟᱝ ᱵᱮᱥᱛᱮ ᱟᱸᱡᱚᱢᱮᱫᱼᱟ ᱯᱮ ᱪᱮ ᱯᱟᱝᱠᱷᱟ ᱵᱚᱱᱫ ᱠᱟᱜ ᱞᱤᱧ, ᱠᱤ ᱟᱹᱰᱤ ᱥᱚᱠᱛᱚ ᱜᱚᱨᱚᱢ ᱠᱟᱱᱟ? ᱟᱢ ᱫᱚ ᱰᱷᱮᱨᱮᱢ ᱮᱥᱮᱞ ᱜᱮ ᱤᱧ ᱠᱷᱚᱡ ᱫᱚ᱾ ᱵᱟᱝ, ᱵᱚᱱᱫ ᱠᱟᱹᱫᱟᱹᱧ᱾ ᱫᱩᱞᱟ ᱠᱤᱥᱠᱩ, ᱩᱲᱤᱭᱟ ᱛᱮ ᱤᱧ ᱯᱟᱲᱦᱟᱣ ᱵᱟᱹᱧ ᱵᱟᱰᱟᱭᱟ ᱫᱩᱞᱟᱹᱲ, ᱛᱚ ᱩᱲᱤᱭᱟ ᱛᱮᱫᱚ ᱟᱞᱚ ᱴᱟᱭᱤᱯ ᱢᱮ᱾ ᱜᱩᱰ ᱢᱚᱨᱱᱤᱝ ᱵᱤᱴᱴᱩ᱾ ᱟᱫᱚ ᱤᱝᱞᱤᱥ ᱨᱮ ᱴᱟᱭᱤᱯ ᱢᱮ, ᱩᱲᱤᱭᱟ ᱫᱚ ᱠᱟᱹᱡ ᱠᱟᱹᱡ ᱵᱟᱰᱟᱭᱟᱹᱧ, ᱛᱚ ᱢᱮᱵᱤ ᱤᱧ ᱯᱟᱲᱦᱟᱣ ᱫᱟᱲᱮᱭᱟᱜ ᱟᱹᱧ᱾ ᱤᱝᱞᱤᱥ ᱨᱮ ᱴᱟᱭᱤᱯ ᱢᱮ ᱭᱟ ᱯᱷᱤᱨ ᱦᱤᱱᱫᱤ ᱛᱮ ᱴᱟᱭᱤᱯ ᱢᱮ, ᱩᱲᱤᱭᱟ ᱵᱮᱝᱜᱟᱞᱤ ᱫᱚ ᱵᱟᱹᱧ ᱜᱟᱱᱟ᱾ ᱟᱨ ᱟᱯᱮ ᱪᱮᱫ ᱞᱮᱠᱟ ᱦᱮᱱᱟᱜ ᱯᱮᱭᱟ ᱡᱚᱛᱚ ᱦᱚᱲ? ᱟᱨ ᱟᱯᱮ ᱥᱮᱫ ᱪᱮᱫ ᱞᱮᱠᱟ ᱩᱫᱽᱜᱟᱹᱨ ᱠᱚᱫᱚ ᱦᱮᱱᱟᱜᱼᱟ? ᱟᱞᱮ ᱥᱮᱫ ᱫᱚ ᱥᱚᱠᱛᱚ ᱜᱚᱨᱚᱢ ᱠᱟᱱᱟ ᱱᱚᱰᱮ᱾ ᱟᱨ ᱡᱟᱦᱟᱸᱭ ᱠᱚ ᱱᱟᱣᱟ ᱜᱮᱭᱟ ᱯᱮ ᱟᱨ ᱱᱤᱛᱚᱝ ᱟᱹᱰᱤ ᱦᱚᱲ ᱱᱟ ᱠᱩᱞᱤᱧᱟ ᱯᱮ, "ᱫᱤᱫᱤ, ᱟᱯᱮ ᱚᱲᱟᱜ ᱫᱚ ᱚᱠᱟᱨᱮ? ᱟᱯᱮ ᱚᱲᱟᱜ ᱫᱚ ᱚᱠᱟᱨᱮ?" ᱛᱚ ᱯᱮ ᱚᱱᱟ ᱦᱚᱸ ᱞᱟᱹᱭ ᱟᱯᱮᱭᱟᱹᱧ ᱱᱟᱦᱟᱜ, ᱛᱚ ᱞᱚᱜᱚᱱ ᱞᱚᱜᱚᱱ ᱦᱮᱡ ᱜᱚᱫᱚᱜ ᱯᱮ᱾ ᱟᱪᱪᱷᱟ, ᱢᱟᱲᱟᱝ ᱢᱮᱱᱟ ᱯᱮ ᱠᱤ ᱫᱤᱫᱤ ᱟᱢ ᱫᱚ ᱵᱤᱱᱟᱹ ᱞᱟᱹᱭ ᱠᱟᱛᱮ ᱞᱟᱭᱤᱵᱷ ᱦᱤᱡᱩᱜ ᱟᱢ, ᱟᱨ ᱛᱮᱦᱮᱧ ᱞᱟᱹᱭ ᱠᱟᱛᱮ ᱞᱟᱭᱤᱵᱷ ᱦᱮᱡ ᱮᱱᱟᱹᱧ, ᱛᱚ ᱮᱱᱨᱮᱦᱚᱸ ᱵᱟᱹᱱᱩᱜ ᱯᱮᱭᱟ ᱚᱠᱚᱭ ᱦᱚᱸ᱾ ᱦᱟᱭ ᱥᱩᱥᱢᱤᱛᱟ᱾ ᱥᱩᱥᱢᱤᱛᱟ ᱦᱮᱱᱟ? ᱭᱮᱥ᱾ ᱦᱟᱭ᱾ ᱞᱚᱜᱚᱱ ᱞᱚᱜᱚᱱ ᱦᱮᱡ ᱜᱚᱫᱚᱜ ᱯᱮ᱾ ᱵᱟᱛᱟᱣ, 20,000 ᱥᱟᱵᱥᱠᱨᱟᱭᱵᱟᱨ ᱠᱷᱚᱱ ᱟᱯᱮ ᱵᱩᱡᱷᱟᱹᱣ ᱯᱮ ᱪᱮᱫ ᱞᱮᱠᱟ ᱦᱤᱡᱩᱜ ᱠᱟᱱᱟ ᱯᱮ᱾ ᱟᱨᱮ ᱵᱟᱯ ᱨᱮ ᱵᱟᱯ, ᱩᱫᱽᱜᱟᱹᱨ ᱠᱟᱱᱟ᱾ ᱩᱯᱷ, ᱦᱟᱯᱮ ᱤᱧ ᱫᱚ ᱯᱟᱝᱠᱷᱟ ᱚᱱ ᱧᱚᱜ ᱜᱤᱧ᱾ Thank you so much, Susmita. Thank you so much. R it's okay, ᱫᱤᱫᱤ ᱢᱮᱱ ᱫᱟᱲᱮᱭᱟᱜᱼᱟ ᱯᱮ, ᱯᱤᱝᱠᱤ ᱦᱚᱸ ᱢᱮᱱ ᱫᱟᱲᱮᱭᱟᱜᱼᱟ ᱯᱮ, ᱢᱮᱢ ᱢᱮᱱ ᱨᱮᱭᱟᱜ ᱫᱚᱨᱠᱟᱨ ᱵᱟᱝᱟ, ᱯᱚᱨᱢᱮᱥᱣᱚᱨ᱾ Hi, by the way, hi. Okay, ᱛᱚ ᱥᱟᱶᱨᱮ ᱛᱮᱦᱮᱧ ᱢᱤᱱᱩ ᱦᱚᱸ ᱦᱮᱱᱟᱭᱟ ᱤᱧ ᱥᱟᱶ, ᱴᱷᱤᱠ ᱜᱮᱭᱟ? ᱟᱨ ᱱᱤᱛᱚᱝ ᱱᱚᱣᱟ ᱞᱚᱠᱰᱟᱣᱩᱱ ᱨᱮ ᱥᱠᱩᱞ ᱵᱟᱭ ᱪᱟᱞᱟᱜ ᱠᱟᱱᱟ, ᱛᱚ ᱦᱟᱢᱮᱥᱟ ᱡᱚᱛᱚ ᱵᱞᱚᱜ ᱨᱮ ᱦᱮᱡ ᱥᱟᱱᱟᱭᱟ, ᱚᱱᱟ ᱪᱮᱠᱟ ᱯᱮ ᱡᱚᱛᱚ ᱵᱞᱚᱜ ᱨᱮᱦᱚᱸ ᱧᱮᱞ ᱟᱠᱟᱫᱮᱭᱟ ᱯᱮ ᱦᱟᱢᱮᱥᱟ᱾ ᱟᱨ ᱛᱮᱦᱮᱧ ᱦᱚᱸ ᱦᱮᱡ ᱟᱠᱟᱱᱟ ᱤᱧ ᱥᱟᱶ, ᱦᱮᱸ ᱪᱮ, ᱮᱱᱟᱱ ᱨᱮ ᱩᱢ ᱯᱷᱩᱨᱪᱟᱹᱭᱮᱱᱟᱭ᱾ ᱟᱹᱞᱤᱧ ᱱᱟᱯᱟᱭ ᱜᱮ ᱢᱮᱱᱟᱜ ᱞᱤᱧᱟ᱾ ᱟᱹᱵᱤᱱ ᱞᱟᱹᱭ ᱵᱤᱱ, ᱟᱹᱵᱤᱱ ᱪᱮᱫ ᱞᱮᱠᱟ ᱢᱮᱱᱟᱜ ᱵᱤᱱᱟ? ᱟᱨ ᱢᱤᱱᱩ, ᱦᱮᱞᱳ ᱠᱚᱨᱚ᱾ ᱦᱮᱞᱳ᱾ ᱟᱨ ᱢᱤᱱᱩ ᱢᱮᱱᱮᱫᱟᱭ ᱠᱤ ᱤᱧ ᱫᱚ ᱰᱷᱮᱨ ᱮᱥᱮᱞ ᱧᱮᱞᱚᱜ ᱠᱟᱹᱱᱟᱹᱧ, ᱢᱟᱱᱮ ᱟᱡ ᱰᱷᱮᱨ ᱮᱥᱮᱞ ᱧᱮᱞᱚᱜ ᱠᱟᱱᱟᱭ᱾ ᱯᱟᱣᱰᱟᱨ ᱞᱟᱜᱟᱣ ᱢᱮ᱾ ᱤᱱᱟᱹ ᱯᱷᱩᱞ ᱜᱮ, ᱚᱱᱟ ᱞᱟᱹᱜᱤᱫ ᱛᱚ ᱧᱮᱞᱚᱜ ᱠᱟᱱᱟ᱾ ᱦᱟᱸ, ᱫᱤᱯᱚᱠ, ᱡᱚᱛᱚ ᱦᱚᱲ ᱢᱮᱱᱟ ᱠᱚ ᱠᱤ ᱞᱟᱭᱤᱵᱷ ᱵᱟᱢ ᱦᱤᱡᱩᱜᱼᱟ, ᱞᱟᱭᱤᱵᱷ ᱵᱟᱢ ᱦᱤᱡᱩᱜᱼᱟ, ᱛᱚ ᱴᱷᱤᱠ ᱤᱧ ᱪᱚᱞᱚ ᱞᱟᱭᱤᱵᱷ ᱦᱤᱡᱩᱜ ᱟᱹᱧ᱾ ᱟᱪᱪᱷᱟ, ᱨᱚᱵᱤᱵᱟᱨ ᱠᱟᱱᱟ, ᱟᱯᱮ ᱱᱤᱭᱟᱹ ᱠᱚ ᱵᱟᱯᱮ ᱦᱤᱡᱩᱜᱼᱟ, ᱤᱧ ᱫᱚ ᱟᱹᱲᱤᱥᱚᱜ ᱟᱹᱧ ᱱᱟᱜ ᱯᱷᱮᱨ᱾ ᱫᱟᱠᱟ ᱚᱠᱟ ᱱᱤᱛᱚᱜ 11ᱴᱟ ᱜᱮ ᱥᱟᱰᱮ ᱠᱟᱱᱟ, ᱱᱤᱛᱚᱜ ᱢᱟ ᱤᱥᱤᱱᱮᱫᱼᱟ ᱞᱮ᱾ ᱛᱮᱦᱮᱧ ᱫᱚ ᱥᱟᱱᱰᱮ ᱥᱯᱮᱥᱟᱞ ᱵᱮᱱᱟᱣᱮᱫᱼᱟ ᱞᱮ, ᱡᱤᱞ ᱩᱛᱩᱭᱮᱫᱼᱟ ᱞᱮ ᱟᱞᱮ ᱫᱚ᱾ ᱤᱧ ᱥᱮ ᱥᱚᱠᱛᱚ ᱩᱫᱽᱜᱟᱹᱨᱚᱜ ᱟᱹᱧ, ᱵᱚᱦᱚᱛ ᱡᱟᱫᱟ ᱩᱫᱽᱜᱟᱹᱨᱚᱜ ᱟᱹᱧ᱾ ᱟᱪᱪᱷᱟ, ᱟᱯᱮ ᱫᱚ ᱡᱚᱢ ᱦᱩᱭ ᱠᱮᱜᱼᱟ ᱯᱮ? ᱟᱯᱮ ᱪᱮᱫ ᱩᱛᱩ ᱟᱠᱟᱫ ᱯᱮ ᱛᱮᱦᱮᱧ, ᱞᱟᱹᱭ ᱯᱮ? ᱦᱟᱭ ᱥᱩᱨᱚᱡᱽ, ᱡᱚᱦᱟᱨ ᱜᱮ᱾ ᱵᱟᱥᱠᱮ ᱫᱟᱠᱟ ᱟᱞᱮ᱾ ᱟᱪᱪᱷᱟ, ᱟᱹᱰᱤ ᱥᱤᱵᱤᱞ ᱜᱮ᱾ ᱱᱟᱯᱟᱭ ᱛᱚ, ᱟᱞᱮᱭᱟᱜ ᱵᱟᱥᱠᱮ ᱫᱟᱠᱟ ᱵᱟᱭ ᱜᱟᱱᱚᱜ ᱠᱟᱱᱟ, ᱦᱚᱞᱟ ᱵᱟᱥᱠᱮ ᱞᱟᱜ ᱞᱮ ᱛᱟᱦᱮᱸᱱ ᱪᱮ, ᱮᱱᱠᱷᱟᱱ ᱫᱚ ᱵᱟᱥᱠᱮ ᱫᱟᱠᱟ ᱠᱷᱟᱨᱟᱯ ᱮᱱᱟ, ᱯᱟᱛᱟ ᱱᱟᱦᱤ ᱫᱟᱜ ᱵᱟᱭ ᱵᱮᱥᱟ ᱪᱮ ᱪᱮᱫ ᱤᱫᱤ ᱪᱚ᱾ ᱦᱮᱞᱳ ᱵᱤᱴᱤ, ᱦᱮᱞᱳ, ᱦᱮᱞᱳ᱾ ᱟᱪᱪᱷᱟ, ᱴᱷᱤᱠ ᱜᱮᱭᱟ᱾ ᱛᱚ ᱡᱟᱦᱟᱸᱭ ᱠᱚ ᱞᱟᱭᱤᱵᱷ ᱵᱟᱯᱮ ᱦᱮᱡ ᱫᱟᱲᱮᱭᱟᱜ ᱠᱟᱱᱟ, ᱛᱟᱭᱱᱚᱢ ᱛᱮ ᱨᱮᱠᱚᱨᱰᱮᱰ ᱧᱮᱞ ᱯᱮ ᱱᱟᱦᱟᱜ᱾ ᱟᱨ ᱢᱮᱥ ᱨᱮᱫᱚ ᱫᱟᱠᱟ ᱫᱟᱞ ᱟᱨ ᱪᱚᱠᱷᱟ᱾ ᱱᱟᱯᱟᱭ ᱛᱚ, ᱚᱱᱟ ᱦᱚᱸ ᱱᱟᱯᱟᱭ ᱜᱮᱭᱟ, ᱚᱱᱟ ᱦᱚᱸ ᱛᱚ ᱟᱹᱰᱤ ᱥᱤᱵᱤᱞ ᱜᱮᱭᱟ᱾ ᱚᱱᱟ ᱢᱟ ᱱᱚᱨᱢᱟᱞ ᱰᱮᱡ ᱟᱜ ᱠᱟᱱᱟ, ᱟᱞᱮᱭᱟᱜ ᱤᱱᱟᱹᱜᱮ ᱱᱚᱨᱢᱟᱞ ᱰᱮᱡ ᱛᱟᱦᱮᱱᱟ᱾ ᱵᱟᱥ ᱛᱮᱦᱮᱧ ᱫᱚ ᱥᱟᱱᱰᱮ ᱠᱟᱱᱟ ᱢᱮᱱᱛᱮ ᱪᱤᱠᱮᱱ ᱟᱹᱜᱩ ᱟᱠᱟᱫ ᱞᱮ, ᱥᱤᱢ ᱡᱤᱞ ᱟᱹᱜᱩ ᱟᱠᱟᱫ ᱞᱮ, ᱟᱫᱟᱨᱣᱟᱭᱤᱡ ᱫᱤᱱ ᱜᱮ ᱫᱟᱞ ᱟᱞᱩ ᱪᱚᱠᱷᱟ ᱜᱮ ᱡᱚᱢ ᱦᱩᱭᱩᱜ ᱠᱟᱱᱟ᱾ ᱟᱪᱪᱷᱟ, ᱴᱷᱤᱠ ᱜᱮᱭᱟ᱾ ᱛᱚ ᱛᱮᱦᱮᱧ ᱞᱟᱭᱤᱵᱷ ᱪᱮᱫ ᱞᱟᱹᱜᱤᱫ ᱦᱮᱡ ᱟᱠᱟᱱᱟᱹᱧ, ᱚᱱᱟ ᱟᱯᱮ ᱜᱮ ᱞᱟᱹᱭ ᱟᱯᱮ ᱠᱟᱹᱱᱟᱹᱧ, ᱪᱮ? ᱟᱹᱵᱤᱱ ᱫᱚ ᱚᱠᱟ ᱠᱷᱚᱱ, ᱯᱚᱨᱢᱮᱥᱣᱚᱨ ᱥᱚᱨᱮᱱ, ᱟᱹᱵᱤᱱ ᱫᱚ ᱚᱠᱟ ᱠᱷᱚᱱᱟᱜ ᱢᱮᱱᱮᱫᱼᱟ ᱵᱤᱱ? ᱚᱱᱛᱮ ᱨᱮ ᱫᱚᱦᱚ ᱦᱟᱛᱟᱲ ᱢᱮ᱾ ᱵᱷᱤᱰᱤᱭᱳ ᱠᱞᱤᱭᱟᱨ ᱵᱟᱭ ᱧᱮᱞᱚᱜ ᱠᱟᱱᱟ? ᱵᱟᱠᱤ ᱟᱹᱞᱤᱧᱟᱜ ᱱᱮᱴᱣᱟᱨᱠ ᱢᱟ ᱴᱷᱤᱠ ᱜᱮᱭᱟ᱾ ᱟᱹᱵᱤᱱ ᱨᱤᱯᱷᱨᱮᱥ ᱵᱤᱱ, ᱵᱟᱠᱷᱟᱱ 360 ᱢᱮᱜᱟᱯᱤᱠᱥᱮᱞ ᱨᱮ ᱧᱮᱞ ᱵᱤᱱ, 360 ᱛᱚ ᱴᱷᱤᱠ ᱧᱮᱞᱚᱜᱼᱟ᱾ ᱟᱪᱪᱷᱟ, ᱦᱮᱸ, ᱱᱤᱛᱚᱜ ᱢᱟ ᱜᱚᱴᱟ ᱜᱮ ᱩᱫᱽᱜᱟᱹᱨ ᱠᱟᱱᱟ, ᱫᱟᱜ ᱠᱚᱦᱚᱸ ᱵᱟᱭ ᱧᱩᱨᱮᱜᱼᱟ᱾ ᱧᱩᱨ ᱢᱟ ᱚᱱᱟ ᱡᱟᱦᱟᱸ ᱛᱟᱦᱮᱸ ᱞᱮᱱᱟ ᱪᱚᱠᱨᱚᱵᱚᱨᱛᱤ ᱛᱩᱯᱷᱟᱱ ᱠᱚ, ᱚᱱᱟ ᱠᱚᱢᱟ ᱯᱟᱨᱚᱢ ᱤᱫᱤᱭᱮᱱᱟ᱾ ᱛᱚᱵᱮ ᱱᱤᱛᱚᱝ ᱫᱚ ᱳᱠᱮ, ᱛᱚ ᱤᱧ ᱫᱚ ᱞᱟᱭᱤᱵᱷ ᱪᱮᱫ ᱞᱟᱹᱜᱤᱫ ᱦᱮᱡ ᱟᱠᱟᱱᱟᱹᱧ? ᱟᱢ ᱫᱚ ᱚᱠᱟ ᱠᱞᱟᱥ ᱨᱮ ᱢᱮᱱᱟᱢᱟ? ᱤᱧ ᱥᱮ ᱢᱤᱱᱩ? ᱚᱠᱚᱭ? ᱢᱤᱱᱩ 6 ᱠᱞᱟᱥ ᱨᱮ ᱦᱮᱱᱟᱭᱟ, ᱵᱟᱭ ᱫᱟ ᱣᱮ᱾ ᱟᱪᱪᱷᱟ? ᱟᱫᱚ ᱢᱮᱱ ᱫᱚ ᱵᱟᱢ ᱢᱮᱱᱮᱫ ᱠᱷᱟᱹᱞᱤ᱾ Thank you ᱢᱮᱱ ᱢᱮ᱾ ᱦᱮᱸ, thank you. ᱳᱠᱮ, ᱛᱚ ᱛᱮᱦᱮᱧ ᱞᱟᱭᱤᱵᱷ ᱪᱮᱫ ᱞᱟᱹᱜᱤᱫ ᱦᱮᱡ ᱟᱠᱟᱱᱟᱹᱧ, ᱞᱟᱹᱭ ᱟᱯᱮ ᱠᱟᱹᱱᱟᱹᱧ, ᱦᱮᱸ ᱪᱮ, ᱵᱷᱤᱰᱤᱭᱳᱡᱽ ᱤᱧ ᱠᱚᱱᱥᱴᱮᱱᱴ ᱢᱟᱱᱮ ᱞᱟᱹᱭ ᱟᱯᱮ ᱠᱟᱹᱱᱟᱹᱧ, ᱴᱷᱤᱠ ᱜᱮᱭᱟ, ᱠᱤ ᱵᱚᱦᱩᱛ ᱥᱟᱨᱟ ᱢᱮᱥᱮᱡᱽ ᱦᱤᱡᱩᱜ ᱠᱟᱱᱟ ᱠᱤ ᱫᱤᱫᱤ ᱟᱢ ᱪᱮᱫ ᱞᱟᱹᱜᱤᱫ ᱵᱟᱢ ᱠᱚᱱᱥᱤᱥᱴᱮᱱᱴ ᱜᱮᱭᱟ ᱟᱢᱟᱜ ᱵᱷᱤᱰᱤᱭᱳᱥ ᱠᱚ ᱞᱮᱠᱮ, ᱴᱷᱤᱠ ᱜᱮᱭᱟ, ᱠᱤ ᱟᱢ ᱞᱚᱜᱚᱱ ᱞᱚᱜᱚᱱ ᱵᱟᱢ ᱟᱯᱞᱳᱰ ᱮᱜᱼᱟ ᱵᱷᱤᱰᱤᱭᱳᱥ ᱪᱮᱫ ᱞᱟᱹᱜᱤᱫ? ᱛᱚ ᱚᱱᱟᱜᱮ ᱞᱟᱹᱭ ᱟᱯᱮ ᱠᱟᱹᱱᱟᱹᱧ᱾ ᱢᱟᱲᱟᱝ ᱦᱚᱸ ᱞᱟᱹᱭ ᱟᱠᱟᱫ ᱯᱮᱭᱟᱹᱧ ᱟᱹᱰᱤ ᱰᱷᱮᱨ ᱵᱞᱚᱜᱥ ᱨᱮ, ᱡᱩᱫᱤ ᱵᱟᱯᱮ ᱵᱟᱰᱟᱭᱟ ᱛᱚ ᱥᱯᱮᱥᱟᱞᱤ ᱚᱱᱟ ᱞᱟᱹᱜᱤᱫ ᱛᱮᱧ ᱦᱮᱡ ᱟᱠᱟᱱᱟᱹᱧ ᱠᱤ ᱵᱷᱤᱰᱤᱭᱳ ᱤᱧ ᱞᱚᱜᱚᱱ ᱞᱚᱜᱚᱱ ᱪᱮᱫ ᱞᱟᱹᱜᱤᱫ ᱵᱟᱹᱧ ᱟᱯᱞᱳᱰ ᱮᱜᱼᱟ, ᱪᱤᱠᱟᱹᱛᱮ ᱠᱤ ᱱᱤᱛᱚᱝ ᱤᱧ ᱠᱷᱩᱫ ᱨᱮ ᱵᱤᱡᱤ ᱦᱤᱱᱟᱹᱧᱟ, ᱴᱷᱤᱠ ᱜᱮᱭᱟ᱾ ᱢᱚᱛᱞᱚᱵ ᱠᱤ ᱡᱟᱦᱟᱸ ᱢᱮᱱᱟ ᱠᱚ ᱡᱮ ᱠᱷᱩᱫ ᱠᱚ ᱦᱤᱞ ᱠᱟᱨᱱᱟ, ᱠᱷᱩᱫ ᱯᱮ ᱴᱟᱭᱤᱢ ᱫᱮᱱᱟ, ᱠᱷᱩᱫ ᱥᱮ ᱯᱭᱟᱨ ᱠᱟᱨᱱᱟ, ᱤᱱᱟᱹ ᱨᱮ ᱦᱤᱱᱟᱹᱧᱟ᱾ ᱛᱚ ᱯᱷᱤᱨ ᱡᱩᱫᱤ ᱤᱧ ᱠᱷᱩᱫ ᱠᱚ ᱟᱯᱱᱮ ᱟᱯ ᱠᱚ ᱤᱱᱟᱹ ᱠᱟᱵᱤᱞ ᱵᱟᱹᱧ ᱵᱮᱱᱟᱣᱟ ᱠᱷᱩᱫ ᱠᱚ, ᱭᱮᱥ, ᱟᱢ ᱨᱟᱭᱤᱴ, ᱛᱚ ᱪᱤᱠᱟ ᱟᱯᱮ ᱠᱮ ᱡᱟᱦᱟᱸ ᱛᱤᱥ ᱤᱱᱥᱯᱟᱭᱟᱨ ᱫᱟᱲᱮᱭᱟᱯᱮ᱾ ᱚᱱᱟ ᱪᱤᱠᱟᱹ ᱤᱧ ᱱᱤᱛᱚᱜ ᱛᱷᱚᱲᱟ ᱥᱟ ᱴᱟᱭᱤᱢ ᱦᱟᱛᱟᱣ ᱟᱹᱧ ᱠᱤ ᱤᱧ ᱠᱷᱩᱫ ᱨᱮ ᱣᱟᱨᱠ ᱢᱟᱹᱧ, ᱠᱷᱩᱫ ᱠᱮ ᱪᱮᱛᱟᱱ ᱨᱮ, ᱴᱷᱤᱠ ᱦᱮ᱾ ᱛᱚ ᱠᱩᱪ ᱮᱥᱮ ᱠᱚᱨᱟᱣ ᱢᱟᱹᱧ ᱡᱟᱦᱟᱸᱛᱮ ᱤᱧ ᱠᱤᱥᱤ ᱫᱤᱱ ᱟᱯᱮ ᱤᱱᱥᱯᱤᱨᱮᱥᱚᱱ ᱵᱮᱱᱟᱜ ᱢᱟᱹᱧ᱾ ᱛᱚ ᱚᱱᱟ ᱞᱟᱹᱜᱤᱫ ᱤᱧ ᱛᱷᱚᱲᱟ ᱥᱟ ᱴᱟᱭᱤᱢ ᱦᱟᱛᱟᱣ ᱟᱹᱧ ᱱᱤᱛᱚᱝ ᱠᱷᱩᱫ ᱠᱚ ᱦᱤᱞ ᱞᱟᱹᱜᱤᱫ᱾ ᱚᱱᱟ ᱫᱚ ᱪᱟᱞᱟᱜ ᱢᱮ᱾ ᱟᱫᱚ ᱠᱷᱟᱹᱞᱤ ᱫᱩᱲᱩᱵ ᱜᱮ ᱫᱩᱲᱩᱵ ᱟᱠᱟᱱᱟ᱾ ᱛᱚ ᱚᱱᱟ ᱞᱟᱹᱜᱤᱫ ᱵᱷᱤᱰᱤᱭᱳᱥ ᱠᱚ ᱞᱚᱜᱚᱱ ᱞᱚᱜᱚᱱ ᱵᱟᱹᱧ ᱟᱯᱞᱳᱰ ᱮᱫ, ᱵᱟᱹᱠᱤ ᱱᱤᱛᱚᱝ ᱤᱧ ᱠᱳᱥᱤᱥᱟᱹᱧ ᱠᱤ ᱠᱚᱢ ᱥᱮ ᱠᱚᱢ 5 ᱫᱤᱱ ᱨᱮᱱᱟᱜ ᱤᱱᱴᱟᱨᱵᱷᱮᱞ ᱨᱮ ᱤᱧ ᱵᱷᱤᱰᱤᱭᱳ ᱟᱯᱞᱳᱰ ᱢᱟᱹᱧ, ᱴᱷᱤᱠ ᱜᱮᱭᱟ᱾ ᱢᱮ ᱵᱤ ᱚᱱᱟ ᱵᱞᱚᱜᱥ ᱛᱟᱦᱮᱱ ᱢᱟ ᱭᱟ ᱯᱷᱤᱨ ᱠᱳᱭ ᱤᱱᱯᱷᱚᱨᱢᱮᱴᱤᱵᱷ ᱛᱟᱦᱮᱱᱟ, ᱴᱷᱤᱠ ᱜᱮᱭᱟ, ᱡᱟᱦᱟᱸ ᱤᱱᱯᱷᱚᱨᱢᱮᱴᱤᱵᱷ ᱵᱷᱤᱰᱤᱭᱳᱥ ᱠᱚ ᱟᱹᱜᱩᱭᱟᱹᱧ ᱤᱧ᱾ ᱟᱨ ᱟᱯᱮ ᱦᱚᱸ ᱤᱧ ᱠᱮ ᱞᱟᱹᱭ ᱫᱟᱲᱮᱭᱟᱹᱧᱟ ᱯᱮ ᱠᱤ ᱟᱯᱮ ᱤᱧ ᱴᱷᱮᱱ ᱠᱷᱚᱱ ᱪᱮᱫ ᱞᱮᱠᱟᱱᱟᱜ ᱵᱷᱤᱰᱤᱭᱳᱥ ᱠᱚ ᱪᱮ ᱵᱞᱚᱜᱥ ᱠᱚ ᱠᱩᱥᱤᱭᱟᱜᱼᱟ ᱯᱮ, ᱛᱚ ᱟᱯᱮ ᱦᱚᱸ ᱤᱧ ᱠᱮ ᱥᱟᱡᱮᱥᱴ ᱫᱟᱲᱮᱭᱟᱹᱧᱟ ᱯᱮ ᱚᱱᱟ ᱡᱤᱱᱤᱥ ᱠᱤ ᱵᱟᱝᱟ ᱫᱤᱫᱤ ᱟᱞᱮ ᱫᱚ ᱱᱚᱝᱠᱟ ᱱᱚᱝᱠᱟ ᱵᱞᱚᱜᱥ ᱧᱮᱞ ᱥᱟᱱᱟᱭᱮᱫ ᱞᱮᱭᱟ, ᱴᱷᱤᱠ ᱜᱮᱭᱟ᱾ ᱟᱫᱷᱟ ᱦᱚᱲ ᱰᱮᱞᱤ ᱵᱞᱚᱜᱥ ᱠᱩᱥᱤᱭᱟᱜᱼᱟ ᱠᱚ, ᱟᱫᱷᱟ ᱦᱚᱲ ᱠᱚᱢᱮᱰᱤ ᱠᱩᱥᱤᱭᱟᱜᱼᱟ ᱠᱚ, ᱟᱫᱷᱟ ᱦᱚᱲ ᱪᱮᱞᱮᱧᱡᱽ ᱵᱷᱤᱰᱤᱭᱳᱥ ᱠᱩᱥᱤᱭᱟᱜᱼᱟ ᱠᱚ, ᱴᱷᱤᱠ ᱜᱮᱭᱟ, ᱟᱫᱷᱟ ᱦᱚᱲ ᱤᱱᱯᱷᱚᱨᱢᱮᱴᱤᱵᱷ ᱵᱷᱤᱰᱤᱭᱳᱥ ᱠᱩᱥᱤᱭᱟᱜᱼᱟ ᱠᱚ, ᱛᱚ ᱟᱹᱰᱤ ᱴᱟᱭᱤᱯ ᱚᱰᱤᱭᱮᱱᱥ ᱦᱮᱱᱟᱜ ᱠᱚᱣᱟ᱾ ᱛᱚ ᱡᱚᱛᱚ ᱦᱚᱲ ᱟᱯᱮ ᱟᱜᱟᱨ ᱡᱩᱫᱤ ᱞᱟᱹᱭᱟᱹᱧᱟ ᱯᱮ ᱥᱮ ᱠᱤ ᱫᱤᱫᱤ ᱱᱤᱝᱠᱟᱹ ᱱᱤᱝᱠᱟᱹᱱᱟᱜ ᱴᱟᱭᱤᱯ ᱟᱜ ᱵᱷᱤᱰᱤᱭᱳ ᱵᱮᱱᱟᱣ ᱢᱮ, ᱛᱚ ᱰᱮᱯᱷᱤᱱᱮᱴᱞᱤ ᱤᱧ ᱟᱯᱮ ᱦᱤᱥᱟᱹᱵ ᱛᱮ ᱵᱷᱤᱰᱤᱭᱳ ᱵᱮᱱᱟᱣᱟᱹᱧ, ᱴᱷᱤᱠ ᱜᱮᱭᱟ᱾ ᱚᱱᱟ ᱠᱟᱛᱷᱟ ᱪᱮᱫ ᱞᱟᱹᱜᱤᱫ ᱢᱮᱱ ᱤᱧ ᱵᱟᱰᱟᱭ, ᱠᱤᱭᱩᱸᱠᱤ ᱠᱩᱪ ᱠᱩᱪ ᱥᱮ ᱱᱤᱝᱠᱟᱹ ᱠᱚᱢᱮᱱᱴ ᱦᱤᱡᱩᱜᱼᱟ, ᱠᱩᱪ ᱠᱩᱪ, ᱠᱩᱪ ᱠᱩᱪ, ᱴᱷᱤᱠ ᱜᱮᱭᱟ, 100 ᱢᱮ ᱥᱮ ᱢᱚᱛᱞᱚᱵ ᱮᱠ ᱭᱟ ᱫᱳ ᱠᱚᱢᱮᱱᱴ ᱱᱤᱝᱠᱟᱹ ᱦᱤᱡᱩᱜᱼᱟ ᱠᱤ ᱤᱱᱟᱹ ᱯᱷᱟᱞᱛᱩ ᱵᱷᱤᱰᱤᱭᱳ ᱪᱮᱫ ᱞᱟᱹᱜᱤᱫ ᱮᱢ ᱵᱮᱱᱟᱣᱮᱫᱼᱟ, ᱤᱱᱠᱟᱹ ᱦᱚᱸ ᱢᱤᱛᱟᱹᱧᱟ ᱠᱚ, ᱴᱷᱤᱠ ᱜᱮᱭᱟ, ᱠᱤ ᱤᱛᱱᱟ ᱯᱷᱟᱞᱛᱩ ᱵᱷᱤᱰᱤᱭᱳ ᱪᱮᱫ ᱞᱟᱹᱜᱤᱫ ᱮᱢ ᱵᱮᱱᱟᱣᱮᱫᱼᱟ᱾ ᱛᱚ ᱤᱧ ᱵᱟᱹᱧ ᱵᱩᱡᱷᱟᱹᱣ ᱫᱟᱲᱮᱭᱟᱜᱼᱟ ᱠᱤ ᱚᱠᱟᱨᱮ ᱟᱯᱮ ᱯᱷᱟᱞᱛᱩ ᱵᱩᱡᱷᱟᱹᱣ ᱟᱯᱮ, ᱠᱤᱭᱩᱸᱠᱤ ᱤᱧ ᱢᱟᱲᱟᱝ ᱦᱚᱸᱧ ᱢᱮᱱ ᱟᱠᱟᱫ ᱯᱮᱭᱟ ᱠᱤ ᱵᱞᱚᱜ, ᱤᱧ ᱫᱚ ᱵᱞᱚᱜᱟᱨ ᱠᱟᱹᱱᱟᱹᱧ, ᱴᱷᱤᱠ ᱜᱮᱭᱟ, ᱟᱨ ᱡᱩᱫᱤ ᱤᱧ ᱵᱞᱚᱜ ᱵᱮᱱᱟᱣᱮᱫ ᱟᱹᱧ ᱛᱚ ᱵᱞᱚᱜ ᱠᱷᱚᱱ ᱟᱯᱮ ᱡᱟᱦᱟᱱᱟᱜ ᱥᱤᱠᱷᱤᱛ ᱧᱟᱢ ᱟᱯᱮ ᱱᱤᱭᱟᱹ ᱡᱟᱹᱨᱩᱨᱤ ᱵᱟᱝ ᱠᱟᱱᱟ, ᱴᱷᱤᱠ ᱜᱮᱭᱟ᱾ ᱡᱟᱦᱟᱸ ᱠᱷᱚᱱ ᱟᱯᱮ ᱥᱤᱠᱷᱤᱛ ᱧᱟᱢ ᱟᱯᱮ ᱪᱮ ᱚᱱᱟ ᱞᱟᱹᱜᱤᱫ ᱤᱧᱟᱹᱜ ᱫᱚ ᱟᱞᱟᱜᱽ ᱥᱮᱠᱥᱚᱱ ᱠᱟᱱᱟ, ᱟᱞᱟᱜᱽ ᱵᱷᱤᱰᱤᱭᱳᱥ ᱵᱮᱱᱟᱣᱟᱹᱧ᱾ ᱞᱮᱠᱤᱱ ᱵᱞᱚᱜ ᱨᱮ ᱟᱯᱮ ᱟᱜᱟᱨ ᱟᱥᱟᱭᱟᱯᱮ ᱠᱤ ᱟᱞᱮ ᱱᱚᱰᱮ ᱠᱷᱚᱱ ᱥᱤᱠᱪᱷᱟ ᱵᱟᱞᱮ ᱧᱟᱢᱮᱜᱼᱟ, ᱛᱚ ᱱᱚᱣᱟ ᱵᱞᱚᱜ ᱠᱟᱱ ᱯᱷᱟᱞᱛᱩ ᱜᱮᱭᱟ, ᱛᱚ ᱚᱱᱟ ᱢᱮᱱ ᱫᱚ ᱯᱟᱞᱮ ᱵᱟᱹᱲᱤᱡ ᱜᱮᱭᱟ ᱤᱧᱟᱹᱜ ᱦᱤᱥᱟᱹᱵ ᱛᱮᱫᱚ, ᱨᱟᱭᱤᱴ? ᱪᱤᱠᱟᱹᱛᱮ ᱠᱤ ᱤᱧ ᱡᱚᱛᱚ ᱴᱟᱭᱤᱯ ᱟᱜ ᱵᱷᱤᱰᱤᱭᱳᱥ ᱵᱮᱱᱟᱣᱟᱹᱧ, ᱴᱷᱤᱠ ᱜᱮᱭᱟ᱾ ᱟᱜᱟᱨ ᱤᱧ ᱢᱤᱫᱴᱟᱝ ᱦᱚᱲ, ᱢᱚᱛᱞᱚᱵ ᱟᱯᱮ ᱠᱤ ᱤᱧᱨᱮᱱ ᱚᱰᱤᱭᱮᱱᱥ ᱠᱤ ᱟᱜᱟᱨ ᱮᱱᱴᱟᱨᱴᱮᱱ ᱥᱟᱱᱟᱧᱟ, ᱛᱚ ᱤᱧ ᱠᱚᱢᱮᱰᱤ ᱵᱷᱤᱰᱤᱭᱳᱥ ᱵᱮᱱᱟᱣᱟᱹᱧ, ᱨᱟᱭᱤᱴ? ᱠᱚᱢᱮᱰᱤ ᱵᱷᱤᱰᱤᱭᱳᱥ ᱵᱮᱱᱟᱣᱟᱹᱧ ᱟᱨ ᱚᱱᱟᱛᱮ ᱟᱯᱮ ᱛᱷᱚᱲᱟ ᱥᱟ ᱥᱢᱟᱭᱤᱞ ᱛᱚ ᱦᱤᱡᱩᱜᱼᱟ ᱠᱚᱢ ᱥᱮ ᱠᱚᱢ, ᱠᱤᱭᱩᱸᱠᱤ ᱱᱤᱭᱟᱹ ᱵᱚᱦᱚᱛ ᱰᱤᱯᱷᱤᱠᱟᱞᱴ ᱠᱟᱱᱟ ᱢᱤᱫᱴᱟᱝ ᱦᱚᱲ ᱜᱮ ᱠᱷᱩᱥ ᱦᱚᱪᱚ, ᱢᱚᱛᱞᱚᱵ ᱞᱟᱸᱫᱟ ᱦᱚᱪᱚ ᱞᱟᱹᱜᱤᱫ, ᱴᱷᱤᱠ ᱜᱮᱭᱟ᱾ ᱟᱨ ᱤᱧᱟᱹᱜ ᱞᱟᱭᱤᱯᱷ ᱯᱟᱨᱯᱟᱥ ᱱᱤᱭᱟᱹ ᱜᱮ ᱠᱟᱱᱟ ᱠᱤ ᱤᱧᱟᱹᱜ ᱠᱟᱨᱚᱱ ᱛᱮ ᱦᱚᱲ ᱨᱟᱹᱥᱠᱟᱹ ᱨᱮᱠᱚ ᱛᱟᱦᱮᱱ ᱢᱟ, ᱭᱟ ᱯᱷᱤᱨ ᱠᱷᱩᱥ ᱨᱮᱠᱚ ᱛᱟᱦᱮᱱ ᱢᱟ, ᱴᱷᱤᱠ ᱜᱮᱭᱟ᱾ ᱤᱧᱟᱹᱜ ᱱᱤᱭᱟᱹ ᱤᱱᱴᱮᱱᱥᱚᱱ ᱠᱟᱵᱷᱤ ᱵᱟᱭ ᱛᱟᱦᱮᱱᱟ ᱠᱤ ᱠᱤᱥᱤ ᱦᱚᱲ ᱠᱚ ᱫᱩᱠᱷᱤ ᱮᱢ᱾ ᱟᱨ ᱡᱩᱫᱤ ᱱᱤᱝᱠᱟᱹ ᱠᱟᱹᱢᱤᱭᱟᱹᱧ ᱥᱮ ᱡᱟᱦᱟᱸ ᱛᱤᱥ ᱠᱤ ᱢᱤᱫᱴᱟᱝ ᱦᱚᱲ ᱠᱤᱧ ᱫᱩᱠᱤᱧ ᱮᱢᱟᱭᱟ, ᱛᱚ ᱚᱱᱟ ᱫᱚ ᱟᱡᱟᱜ ᱠᱩᱲᱟᱹᱭ ᱠᱟᱱᱟ, ᱠᱤᱭᱩᱸᱠᱤ ᱤᱧ ᱴᱷᱮᱱ ᱤᱱᱟᱹᱜ ᱯᱮᱥᱮᱱᱥ ᱦᱮᱱᱟᱜᱼᱟ ᱠᱤ ᱢᱤᱫᱴᱟᱝ ᱦᱚᱲᱟᱜ ᱥᱮ ᱵᱚᱦᱚᱛ ᱠᱩᱪ ᱵᱟᱨᱫᱟᱥᱛ ᱫᱟᱲᱮᱭᱟᱜ ᱟᱹᱧ, ᱴᱷᱤᱠ ᱦᱮ, ᱵᱚᱦᱚᱛ ᱠᱩᱪ ᱵᱟᱨᱫᱟᱥᱛ ᱫᱟᱲᱮᱭᱟᱜ ᱟᱹᱧ, ᱞᱮᱠᱤᱱ ᱡᱚᱵ ᱚᱱᱟ ᱮᱠᱥᱴᱨᱤᱢ ᱠᱮᱥ ᱨᱮ ᱦᱤᱡᱩᱜᱼᱟ ᱟᱨ ᱡᱟᱦᱟᱸ ᱨᱮ ᱵᱩᱡᱷᱟᱹᱣ ᱟᱹᱧ ᱠᱤ ᱱᱟᱦᱤ, ᱟᱵ ᱛᱚ ᱮᱠᱫᱚᱢ ᱥᱟᱦᱱᱮ ᱞᱟᱭᱮᱠ ᱦᱤ ᱱᱟᱦᱤ ᱦᱮ, ᱛᱚ ᱩᱱ ᱡᱚᱦᱚᱜ ᱢᱮ ᱵᱤ ᱩᱱᱤ ᱦᱚᱲ ᱠᱤ ᱦᱟᱨᱴ ᱫᱟᱲᱮᱭᱟᱹᱧ, ᱟᱫᱟᱨᱣᱟᱭᱤᱡ ᱱᱮᱵᱷᱟᱨ, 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 ᱛᱤᱥ ᱦᱚᱸ ᱵᱟᱝᱟ ᱱᱤᱝᱠᱟᱹ ᱠᱤ᱾ हाय आंटी। Hello aunty. आप लोग फोर सिस्टर है क्या? नहीं, मैं अकेली हूँ, ठीक है, ये मेरे कजन्स हैं, मीनू और मैया, वो लोग कजन्स हैं। मैं अकेली हूँ, इकलौती हूँ, वो लोग मेरे कजन्स हैं, मेरे चाचा के बेटे, ठीक है। तो फिर मैं क्या बोल रही थी? ᱛᱚ ᱣᱟᱦᱤ ᱚᱱᱟᱜᱮ ᱢᱮᱱᱮᱫ ᱤᱧ ᱛᱟᱦᱮᱸᱫ, ᱴᱷᱤᱠ ᱜᱮᱭᱟ᱾ ᱱᱤᱛᱚᱝ ᱤᱧ ᱠᱷᱩᱫ ᱠᱟ ᱦᱤᱭᱩᱡᱽ ᱯᱟᱨᱯᱟᱥ ᱨᱮ ᱦᱤᱱᱟᱹᱧᱟ, ᱴᱷᱤᱠ ᱜᱮᱭᱟ᱾ ᱤᱧ ᱱᱤᱡᱮᱨ ᱛᱮᱜᱮ ᱟᱯᱱᱮ ᱟᱯ ᱠᱚ ᱣᱟᱨᱠ ᱮᱫ ᱟᱹᱧ, ᱠᱤᱭᱩᱸᱠᱤ ᱤᱧ ᱧᱟᱢ ᱠᱟᱹᱫᱟᱹᱧ ᱠᱤ ᱤᱧ ᱠᱟᱵᱤᱞ ᱤᱧ ᱵᱮᱱᱟᱜ ᱢᱟ ᱢᱤᱫ ᱫᱤᱱ ᱦᱤᱞᱳᱜ, ᱛᱟᱠᱤ ᱡᱟᱦᱟᱸ ᱛᱤᱥ ᱮᱡ ᱮ ᱵᱞᱚᱜᱟᱨ ᱤᱧ ᱟᱯᱮ ᱠᱤ ᱤᱱᱥᱯᱟᱭᱟᱨ ᱫᱟᱲᱮᱭᱟᱯᱮ ᱢᱟᱹᱧ, ᱠᱤ ᱟᱯᱮ ᱤᱧ ᱴᱷᱮᱱ ᱠᱷᱚᱱ ᱪᱮᱫ ᱫᱟᱲᱮᱭᱟᱜ ᱢᱟ ᱯᱮ, ᱴᱷᱤᱠ ᱜᱮᱭᱟ, ᱠᱤ ᱳᱠᱮ, ᱯᱤᱝᱠᱤ ᱫᱤ ᱱᱤᱝᱠᱟᱹ ᱱᱤᱝᱠᱟᱹ ᱱᱟᱭ, ᱠᱤ ᱮᱥᱮ ᱮᱥᱮ ᱜᱮᱭᱟ, ᱱᱤᱝᱠᱟᱹ ᱥᱴᱨᱟᱜᱚᱞ ᱛᱮᱭ ᱛᱟᱦᱮᱸ ᱞᱮᱱᱟ ᱛᱟᱦᱮᱸᱫ, ᱭᱟ ᱯᱷᱤᱨ ᱱᱤᱝᱠᱟᱹ ᱩᱱᱤᱭᱟᱜ ᱠᱟᱹᱢᱤ ᱠᱟᱱᱟ ᱟᱨ ᱩᱱᱤ ᱧᱮᱞᱛᱮ ᱟᱵᱚ ᱥᱤᱠᱠᱷᱤᱛᱚᱜᱼᱟ᱾ ᱛᱚ ᱚᱱᱟ ᱦᱚᱸ ᱢᱤᱫᱴᱟᱝ ᱤᱧᱟᱹᱜ ᱠᱳᱥᱤᱥ ᱠᱟᱱᱟ᱾ ᱦᱟᱭ ᱥᱟᱨᱤᱛᱟ᱾ ᱛᱚ ᱚᱱᱟ ᱞᱟᱹᱜᱤᱫ ᱤᱧ ᱠᱷᱩᱫ ᱠᱚ ᱱᱤᱛᱚᱝ ᱴᱟᱭᱤᱢ ᱧᱟᱢᱮᱜ ᱟᱹᱧ᱾ मैं अभी, ᱦᱟᱭ ᱨᱟᱠᱮᱥ, ᱡᱚᱦᱟᱨ᱾ ᱦᱮᱸ, ᱛᱚ ᱤᱱᱟᱹᱜᱮ ᱠᱟᱛᱷᱟ ᱠᱟᱱᱟ᱾ ᱛᱚ ᱯᱷᱤᱨ ᱚᱱᱟ ᱞᱟᱹᱜᱤᱫ ᱛᱷᱚᱲᱟ ᱥᱟ ᱴᱟᱭᱤᱢ ᱦᱟᱛᱟᱣ ᱤᱧ ᱱᱤᱛᱚᱝ᱾ ᱟᱨ ᱵᱞᱚᱜᱥ ᱠᱚ, ᱵᱷᱤᱰᱤᱭᱳᱥ ᱠᱚ ᱠᱚᱱᱥᱤᱥᱴᱮᱱᱴᱞᱤ ᱵᱟᱹᱧ ᱟᱹᱜᱩᱭᱮᱫᱼᱟ, not every day, but ᱤᱧ ᱠᱳᱥᱤᱥᱟᱹᱧ ᱠᱤ ᱢᱟᱹᱦᱤᱱᱟᱹ ᱦᱟᱸᱜ 1 ᱛᱟᱹᱨᱤᱠᱷ, 5 ᱛᱟᱹᱨᱤᱠᱷ, 15, 10, 10, 15, ᱢᱟᱱᱮ ᱤᱧ ᱫᱚ ᱢᱟᱞᱴᱤᱯᱚᱞ ᱚᱯᱷ 5 ᱰᱮᱡ ᱟᱜ ᱨᱮ, ᱴᱷᱤᱠ ᱜᱮᱭᱟ? ᱛᱚ ᱚᱱᱟᱨᱮ ᱤᱧ ᱵᱞᱚᱜ ᱟᱹᱜᱩᱭᱟᱹᱧ ᱭᱟ ᱯᱷᱤᱨ ᱠᱳᱭ ᱵᱷᱤ ᱪᱮᱞᱮᱧᱡᱽ ᱵᱷᱤᱰᱤᱭᱳ, ᱭᱟ ᱯᱷᱤᱨ ᱟᱯᱮ ᱞᱟᱹᱭᱟᱹᱧ ᱯᱮ ᱥᱮ ᱠᱤ ᱟᱯᱮ ᱪᱮᱫ ᱞᱮᱠᱟᱱᱟᱜ ᱵᱷᱤᱰᱤᱭᱳ ᱧᱮᱞ ᱥᱟᱱᱟᱭᱮᱫ ᱯᱮᱭᱟ, ᱴᱷᱤᱠ ᱜᱮᱭᱟ? ᱟᱨ ᱟᱨᱦᱚᱸ ᱱᱤᱝᱠᱟᱹ ᱦᱮᱱᱟᱜᱼᱟ ᱠᱤ ᱱᱤᱭᱟᱹ ᱦᱟᱸᱜ ᱵᱟᱨᱮ ᱛᱮᱦᱚᱸ ᱢᱮᱱᱮᱫᱼᱟ ᱠᱚ ᱠᱤ ᱵᱷᱤᱭᱩᱡᱽ ᱤᱛᱱᱟ ᱠᱚᱢ ᱠᱭᱩᱸ ᱟ ᱨᱟᱦᱟ ᱦᱟᱭ, ᱱᱤᱛᱚᱝ ᱵᱷᱤᱭᱩᱡᱽ ᱪᱮᱫ ᱞᱟᱹᱜᱤᱫ ᱠᱚᱢ ᱦᱤᱡᱩᱜ ᱠᱟᱱᱟ? ᱛᱚ ᱚᱱᱟ ᱦᱟᱸᱜ ᱠᱟᱨᱚᱱ ᱢᱟ ᱟᱯᱮ ᱜᱮ ᱞᱟᱹᱭ ᱫᱟᱲᱮᱭᱟᱹᱧᱟ ᱯᱮ, ᱠᱤᱭᱩᱸᱠᱤ ᱟᱯᱮ ᱛᱤᱥ ᱦᱚᱸ ᱵᱟᱯᱮ ᱥᱮᱭᱟᱨᱟ ᱤᱧᱟᱹᱜ ᱵᱷᱤᱰᱤᱭᱳ ᱟᱯᱮᱭᱟᱜ᱾ ᱛᱚ ᱚᱱᱟ ᱦᱟᱸᱜ ᱠᱟᱨᱚᱱ ᱢᱟ ᱟᱯᱮ ᱜᱮ ᱞᱟᱹᱭ ᱫᱟᱲᱮᱭᱟᱹᱧᱟ ᱯᱮ, ᱠᱤᱭᱩᱸᱠᱤ ᱟᱯᱮ ᱛᱤᱥ ᱦᱚᱸ ᱵᱟᱯᱮ ᱥᱮᱭᱟᱨᱟ ᱤᱧᱟᱹᱜ ᱵᱷᱤᱰᱤᱭᱳ ᱟᱯᱮᱭᱟᱜ ᱠᱳᱭ ᱵᱷᱤ ᱥᱳᱥᱟᱞ ᱮᱠᱟᱣᱩᱱᱴ ᱨᱮ, ᱛᱚ ᱯᱷᱤᱨ ᱪᱮᱫ ᱞᱮᱠᱟᱛᱮ ᱵᱷᱤᱭᱩᱡᱽ ᱦᱤᱡᱩᱜ ᱟᱠᱚ, ᱴᱷᱤᱠ ᱜᱮᱭᱟ? ᱟᱨ ᱟᱯᱮ ᱡᱩᱫᱤ ᱥᱟᱵᱥᱠᱨᱟᱭᱤᱵ ᱟᱠᱟᱫ ᱯᱮ, ᱮᱱ ᱨᱮᱦᱚᱸ ᱟᱯᱮ ᱤᱧᱟᱹᱜ ᱵᱷᱤᱰᱤᱭᱳᱥ ᱵᱟᱯᱮ ᱧᱮᱞᱟ, ᱟᱨ ᱵᱟᱯᱮ ᱧᱮᱞ ᱠᱷᱟᱱ ᱫᱚ ᱯᱷᱤᱨ ᱪᱮᱫ ᱞᱮᱠᱟᱛᱮ ᱦᱤᱡᱩᱜᱼᱟ ᱱᱚᱣᱟ ᱠᱚ ᱫᱚ? ᱦᱟᱭ ᱥᱟᱨᱤᱠᱟ, कितने बजे लिए शुरू हुआ? 11:12 में, 11:12 में ᱥᱩᱨᱩ ᱠᱟᱱᱟ, ᱱᱤᱛᱚᱝ 13 ᱢᱤᱱᱤᱴ ᱜᱮ ᱦᱩᱭ ᱟᱠᱟᱱᱟ᱾ ᱦᱮᱸ ᱫᱩᱞᱟᱹᱲ, ᱚᱱᱟᱜᱮ ᱞᱟᱹᱭᱮᱫ ᱟᱹᱧ ᱠᱤ ᱪᱮᱫ ᱞᱟᱹᱜᱤᱫ ᱤᱧᱟᱹᱜ ᱵᱷᱤᱰᱤᱭᱳ ᱩᱱᱟᱹᱜ ᱞᱮᱴ ᱞᱮᱴ ᱛᱮ ᱦᱤᱡᱩᱜ ᱠᱟᱱᱟ᱾ ᱴᱷᱤᱠ ᱜᱮᱭᱟ, ᱟᱢ ᱞᱮᱴ ᱦᱮᱡ ᱮᱱᱟ, ᱜᱷᱟᱹᱲᱤᱡ ᱛᱮ ᱟᱸᱡᱚᱢᱮᱢ, ᱛᱟᱭᱚᱢ ᱛᱮ ᱱᱚᱣᱟ ᱵᱷᱤᱰᱤᱭᱳ ᱧᱮᱞ ᱢᱮ᱾ ᱦᱟᱭ ᱥᱤᱢᱟ᱾ ᱦᱮᱸ᱾ तो फिर हेटर्स जो है ना को, टाटा में कोरोना अभी कम है, कम है, पहले के मुकाबले अभी कम है, लेकिन है, खत्म नहीं हुआ है। हाय, हाय लक्ष्मी कुमारी। हाय सिरन, सिरन था कि सिमरन था? I know. ᱚ, ᱴᱷᱤᱠ ᱜᱮᱭᱟ᱾ ᱛᱚ ᱤᱱᱟᱹᱜᱮ ᱠᱟᱛᱷᱟ ᱠᱟᱱᱟ, ᱴᱷᱤᱠ ᱜᱮᱭᱟ᱾ ᱤᱧ ᱢᱮᱛᱟ ᱯᱮ ᱠᱟᱹᱱᱟᱹᱧ ᱥᱮ, ᱤᱧ, ᱟᱯᱮ ᱣᱮᱴ ᱠᱟᱜ ᱯᱮ ᱱᱟ, ᱢᱟᱹᱦᱤᱱᱟ 1 ᱛᱟᱹᱨᱤᱠᱷ, 5 ᱛᱟᱹᱨᱤᱠᱷ, 10 ᱛᱟᱹᱨᱤᱠᱷ, 15 ᱛᱟᱹᱨᱤᱠᱷ, 20 ᱛᱟᱹᱨᱤᱠᱷ ᱠᱚ, 25 ᱠᱚ, ᱴᱷᱤᱠ ᱦᱮ, ᱢᱟᱱᱮ ᱦᱟᱨ ᱮᱠ 5 ᱫᱤᱱ ᱨᱮ ᱤᱧ ᱠᱳᱥᱤᱥᱟᱹᱧ ᱢᱤᱫᱴᱟᱝ ᱪᱮᱞᱮᱧᱡᱽ ᱵᱷᱤᱰᱤᱭᱳ ᱭᱟ ᱯᱷᱤᱨ ᱠᱳᱭ ᱵᱷᱤ ᱵᱞᱚᱜ ᱵᱷᱤᱰᱤᱭᱳ ᱟᱹᱜᱩᱭᱟᱹᱧ, ᱡᱟᱦᱟᱸᱛᱮ ᱤᱧ ᱠᱳᱥᱤᱥᱟᱹᱧ ᱠᱤ ᱵᱚᱦᱩᱛ ᱟᱪᱪᱷᱟ ᱥᱮ ᱵᱮᱱᱟᱣᱟᱹᱧ, ᱴᱷᱤᱠ ᱦᱮ, ᱡᱟᱦᱟᱸ ᱟᱯᱮ ᱧᱮᱞ ᱥᱟᱱᱟ ᱯᱮᱭᱟ, ᱴᱷᱤᱠ ᱦᱮ᱾ ᱟᱨ ᱵᱟᱥ ᱟᱯᱮ ᱧᱮᱞ ᱯᱮ᱾ ᱟᱨ ᱦᱟᱸ, ᱟᱨ ᱢᱤᱫᱴᱟᱝ ᱠᱟᱛᱷᱟ ᱱᱤᱭᱟᱹ ᱦᱮᱱᱟᱜᱼᱟ ᱠᱤ ᱢᱟᱲᱟᱝ ᱦᱚᱸ ᱢᱮᱱ ᱟᱠᱟᱫᱟᱹᱧ ᱟᱨ ᱱᱤᱛᱚᱝ ᱦᱚᱸ ᱢᱮᱱᱟᱹᱧ, ᱯᱟᱛᱟ ᱱᱟᱦᱤ ᱚᱱᱟ ᱦᱚᱲ ᱟᱸᱡᱚᱢ ᱦᱚᱸ ᱵᱟᱠᱚ ᱟᱸᱡᱚᱢᱮᱜᱼᱟ ᱠᱤ ᱟᱢ ᱮᱠ ᱵᱷᱤᱰᱤᱭᱳᱢ ᱧᱮᱞᱮᱜᱼᱟ, ᱴᱷᱤᱠ ᱜᱮᱭᱟ, ᱟᱨ ᱵᱷᱤᱰᱤᱭᱳ ᱧᱮᱞ ᱛᱟᱨᱟ ᱟᱢ ᱰᱤᱥᱞᱟᱭᱤᱠ ᱠᱟᱜ ᱠᱟᱱᱟᱢ᱾ ᱤᱧᱟᱹᱜ ᱥᱩᱢᱩᱝ ᱫᱚ ᱵᱟᱝᱟ, ᱟᱨᱦᱚᱸ ᱵᱟᱹᱠᱤ ᱵᱞᱚᱜᱟᱨᱥ ᱟᱜ ᱨᱮᱦᱚᱸ᱾ बहुत ज़्यादा आवाज़ आ रहा लगता है। Oh, thank you so much, Siran Soren. Thank you so much. पानी नहीं होता है हम लोग का, पानी मतलब बारिश ना, नहीं होता, बारिश नहीं होता है हम लोग का। बहुत गर्म है, बहुत गर्म है, एक्सट्रीमली ᱥᱚᱠᱛᱚ, ᱥᱚᱠᱛᱚ᱾ ᱟᱹᱭᱩᱵ ᱵᱮᱲᱟ ᱠᱟᱹᱡ ᱠᱟᱹᱡ ᱛᱷᱚᱲᱟ ᱥᱟ ᱰᱩᱸᱰᱨᱩᱜ ᱧᱚᱜᱟᱭ, ᱟᱫᱟᱨᱣᱟᱭᱤᱡ ᱵᱟᱭ ᱤᱭᱟᱹᱜᱼᱟ᱾ ᱱᱤᱛᱚᱝ ᱦᱚᱸ ᱥᱚᱠᱛᱚ ᱥᱤᱛᱩᱝ ᱠᱟᱱᱟ, ᱧᱮᱞ ᱯᱮ, ᱥᱚᱠᱛᱚ ᱯᱟᱝᱠᱷᱟ ᱵᱚᱱᱫ ᱠᱮᱫ ᱠᱷᱟᱱ ᱫᱚ ᱛᱩᱨᱟᱹᱱᱛ ᱩᱫᱽᱜᱟᱹᱨᱚᱜᱼᱟ᱾ ᱦᱮᱸ᱾ ᱛᱚ ᱪᱮᱫ ᱢᱮᱱᱮᱧ ᱛᱟᱦᱮᱱ, ᱦᱤᱲᱤᱧ ᱠᱮᱫ ᱟᱹᱧ᱾ ᱪᱮᱫ ᱤᱧ ᱢᱮᱱᱮᱫ ᱛᱟᱦᱮᱱ? ᱰᱤᱥᱞᱟᱭᱤᱠ᱾ ᱦᱮᱸ᱾ ᱛᱚ ᱵᱷᱤᱰᱤᱭᱳ ᱧᱮᱞ ᱛᱟᱨᱟ ᱰᱤᱥᱞᱟᱭᱤᱠ ᱟᱠᱚ, ᱴᱷᱤᱠ ᱜᱮᱭᱟ᱾ ᱛᱚ ᱴᱷᱤᱠ ᱜᱮᱭᱟ, ᱟᱯᱮ ᱰᱤᱥᱞᱟᱭᱤᱠ ᱮᱫᱟ ᱯᱮ, ᱴᱷᱤᱠ ᱜᱮᱭᱟ, ᱟᱯᱮᱭᱟᱜ ᱢᱟᱨᱡᱤ ᱠᱟᱱᱟ, ᱚᱱᱟ ᱫᱚ ᱟᱯᱮᱭᱟᱜ ᱠᱟᱱᱟ ᱠᱤ ᱟᱯᱮ ᱠᱩᱥᱤᱭᱟᱜ ᱠᱟᱱᱟ ᱯᱮ, ᱵᱟᱯᱮ ᱠᱩᱥᱤᱭᱟᱜ ᱠᱟᱱᱟ, ᱴᱷᱤᱠ ᱜᱮᱭᱟ, ᱡᱚᱛᱚ ᱦᱚᱲᱟᱜ ᱢᱟᱨᱡᱤ ᱛᱟᱦᱮᱱᱟ, ᱴᱷᱤᱠ ᱜᱮᱭᱟ᱾ ᱛᱚ ᱵᱟᱥ ᱤᱧ ᱫᱚ ᱤᱱᱟᱹ ᱧᱟᱢ ᱠᱟᱹᱱᱟᱹᱧ ᱥᱮ, ᱡᱩᱫᱤ ᱟᱯᱮ ᱰᱤᱥᱞᱟᱭᱤᱠ ᱮᱫᱟ ᱯᱮ ᱥᱮ, ᱮᱱᱠᱷᱟᱱ ᱫᱚ ᱤᱧ ᱫᱚ ᱠᱟᱨᱚᱱ ᱞᱟᱹᱭᱟᱹᱧ ᱯᱮ᱾ ᱦᱟᱭ ᱥᱚᱨᱚᱥᱣᱚᱛᱤ, ᱦᱟᱭ ᱢᱩᱨᱢᱩ ᱥᱟᱱᱛᱟᱞ ᱨᱟᱥᱤᱠᱟ᱾ ᱳᱠᱮ, ᱦᱟᱭ, ᱡᱚᱦᱟᱨ ᱜᱮ, ᱡᱚᱦᱟᱨ ᱜᱮ᱾ ᱦᱮᱸ ᱥᱟᱨᱤᱠᱟ, ᱠᱚᱢᱮᱰᱤ ᱵᱷᱤᱰᱤᱭᱳ ᱦᱚᱸ ᱵᱮᱱᱟᱣ ᱟᱵᱚᱱ, ᱚᱯᱷᱠᱳᱨᱥ ᱵᱮᱱᱟᱣ ᱟᱵᱚᱱ᱾ ᱤᱧ ᱠᱚᱢᱮᱰᱤ ᱵᱷᱤᱰᱤᱭᱳ ᱪᱮᱫ ᱞᱟᱹᱜᱤᱫ ᱵᱟᱹᱧ ᱵᱮᱱᱟᱣᱟ ᱥᱮ, ᱪᱤᱠᱟᱹᱛᱮ ᱠᱤ ᱤᱧᱟᱹᱜ ᱵᱷᱤᱭᱩᱡᱽ ᱵᱟᱭ ᱧᱟᱢᱚᱜ ᱠᱟᱱᱟ᱾ ᱟᱨ ᱵᱟᱲᱟᱭ ᱯᱮ, ᱠᱚᱢᱮᱰᱤ ᱵᱷᱤᱰᱤᱭᱳᱡᱽ ᱨᱮ ᱤᱧ ᱡᱚᱛᱚ ᱠᱷᱚᱱᱟᱜ ᱡᱟᱫᱟ ᱢᱮᱦᱱᱚᱛ ᱦᱩᱭᱤᱧᱟ, ᱵᱤᱠᱚᱡᱽ ᱚᱱᱟ ᱥᱠᱨᱤᱯᱴ ᱚᱞ, ᱚᱱᱟ ᱮᱠᱥᱯᱨᱮᱥᱚᱱ ᱟᱹᱜᱩ, ᱚᱱᱟ ᱥᱩᱴ, ᱚᱱᱟ ᱮᱰᱤᱴ, ᱭᱩ ᱱᱳ, ᱢᱤᱭᱩᱡᱤᱠ ᱠᱮ ᱥᱟᱛᱷ, ᱛᱚ ᱚᱱᱟ ᱛᱷᱚᱲᱟ ᱥᱟ ᱤᱧ ᱟᱹᱰᱤ ᱢᱮᱦᱱᱚᱛᱟᱜ ᱠᱟᱹᱢᱤ ᱵᱩᱡᱷᱟᱹᱣᱟᱹᱧ᱾ ᱟᱨ ᱱᱤᱛᱚᱝ ᱵᱷᱤᱭᱩᱡᱽ ᱚᱱᱠᱟ ᱵᱟᱭ ᱦᱤᱡᱩᱜ ᱠᱟᱱᱟ ᱠᱤ ᱤᱧ ᱮᱠᱴᱩ ᱵᱷᱤᱰᱤᱭᱳ, ᱢᱚᱛᱞᱚᱵ ᱠᱚᱢᱮᱰᱤ ᱵᱷᱤᱰᱤᱭᱳ ᱵᱮᱱᱟᱣ ᱠᱟᱛᱮ ᱟᱯᱞᱳᱰ ᱢᱟᱹᱧ, ᱴᱷᱤᱠ ᱜᱮᱭᱟ᱾ ᱛᱚ ᱵᱟᱥ, ᱦᱟᱭ ᱯᱨᱚᱫᱤᱯ᱾ हम लोग का घर आप डिस्क्रिप्शन में, मैंने सब लिखा हुआ है कि हम लोग का घर कहाँ है। वैसे आपने पूछा है तो मैं बता दे रही हूँ, हमारे घर जमशेदपुर झारखंड में है। ठीक है, अब जमशेदपुर कहाँ पे, ये मत पूछना। उसके लिए आप मेरे को इंस्टाग्राम पे फॉलो करो या फिर फेसबुक पे फॉलो करो, डीएम करो, मैं आपको फुल एड्रेस बता दूंगी। ᱦᱟᱭ ᱵᱤᱢᱚᱞ᱾ ᱫᱤᱯᱚᱠ, ᱛᱤᱱᱟᱹᱜ ᱵᱟᱨ ᱡᱚᱦᱟᱨᱟᱢ? ᱥᱮᱛᱟ ᱜᱮ ᱫᱤᱯᱚᱠ ᱠᱟᱱᱟᱭ ᱱᱩᱭ ᱫᱚ᱾ ᱦᱮᱸ, ᱛᱚ ᱚᱱᱟ ᱞᱟᱹᱭᱮᱫ ᱯᱮᱭᱟᱹᱧ ᱪᱮᱫ ᱞᱟᱹᱜᱤᱫ ᱠᱚᱢᱮᱰᱤ ᱵᱷᱤᱰᱤᱭᱳ ᱵᱟᱹᱧ ᱵᱮᱱᱟᱣᱮᱫᱼᱟ᱾ ᱴᱷᱤᱠ ᱜᱮᱭᱟ᱾ ᱠᱚᱢᱮᱰᱤ ᱵᱷᱤᱰᱤᱭᱳ ᱵᱮᱱᱟᱣ ᱞᱟᱹᱜᱤᱫ ᱛᱷᱚᱲᱟ ᱥᱟ ᱢᱮᱦᱱᱚᱛ ᱞᱟᱜᱟᱜᱼᱟ, ᱟᱨ ᱚᱱᱟ ᱢᱮᱦᱱᱚᱛ ᱦᱤᱥᱟᱹᱵ ᱛᱮ ᱵᱷᱤᱭᱩᱡᱽ ᱵᱟᱭ ᱦᱤᱡᱩᱜ ᱠᱷᱟᱱ ᱫᱚ ᱛᱷᱚᱲᱟ ᱥᱟ ᱰᱤᱢᱳᱴᱤᱵᱷᱮᱴ ᱜᱮ ᱵᱩᱡᱷᱟᱹᱣᱟ, ᱦᱮᱸ ᱥᱮ᱾ ᱦᱟᱸ, ᱛᱚ ᱰᱤᱥᱞᱟᱭᱤᱠ ᱟᱜ ᱵᱟᱨᱮ ᱛᱮ ᱢᱮᱱᱮᱫ ᱤᱧ ᱛᱟᱦᱮᱸᱫ ᱠᱤ ᱡᱩᱫᱤ ᱟᱯᱮ ᱵᱷᱤᱰᱤᱭᱳ ᱰᱤᱥᱞᱟᱭᱤᱠ ᱮᱫᱟ ᱯᱮ ᱥᱮ, ᱛᱚ ᱤᱧ ᱠᱮ ᱯᱞᱤᱡᱽ ᱚᱱᱟ ᱠᱟᱨᱚᱱ ᱞᱟᱹᱭᱟᱹᱧ ᱯᱮ ᱠᱤ ᱫᱤᱫᱤ, ᱟᱢᱟᱜ ᱵᱞᱚᱜ ᱨᱮ ᱪᱮ ᱟᱢᱟᱜ ᱵᱷᱤᱰᱤᱭᱳ ᱨᱮ ᱟᱞᱮ ᱱᱚᱣᱟ ᱱᱚᱣᱟ ᱡᱤᱱᱤᱥ ᱵᱟᱞᱮ ᱠᱩᱥᱤᱭᱟᱜ ᱠᱟᱱᱟ, ᱴᱷᱤᱠ ᱜᱮᱭᱟ? ᱛᱚ ᱟᱢ ᱚᱱᱟ ᱡᱤᱱᱤᱥ ᱥᱩᱫᱷᱟᱹᱨ ᱢᱮ, ᱴᱷᱤᱠ ᱜᱮᱭᱟ? ᱛᱚ ᱚᱱᱟ ᱡᱤᱱᱤᱥ ᱟᱯᱮ ᱢᱮᱛᱟᱹᱧ ᱟᱯᱮ ᱟᱨ ᱤᱧᱟᱹᱜ ᱵᱷᱤᱰᱤᱭᱳᱡᱽ ᱨᱮᱭᱟᱜ ᱠᱟᱹᱢᱤᱭᱟ ᱢᱮᱛᱟᱹᱧ ᱟᱯᱮ, ᱛᱚ ᱰᱮᱯᱷᱤᱱᱮᱴᱞᱤ ᱤᱧ ᱱᱮᱠᱥᱴ ᱴᱟᱭᱤᱢ ᱠᱳᱥᱤᱥᱟᱹᱧ ᱪᱮ ᱠᱤ ᱦᱟᱸ, ᱱᱚᱣᱟ ᱜᱟᱹᱞᱛᱤ ᱟᱞᱚᱧ ᱫᱚᱦᱨᱟᱣᱟ, ᱪᱮᱠᱟᱛᱮ ᱠᱤ ᱤᱧ ᱨᱮᱱ ᱚᱰᱤᱭᱮᱱᱥ ᱚᱱᱟ ᱡᱤᱱᱤᱥ ᱵᱟᱠᱚ ᱠᱩᱥᱤᱭᱟᱜ ᱠᱟᱱᱟ, ᱴᱷᱤᱠ ᱜᱮᱭᱟ? ᱮᱱᱤᱛᱷᱤᱝ, ᱟᱯᱮ ᱡᱟᱦᱟᱸ ᱵᱟᱯᱮ ᱠᱩᱥᱤᱭᱟᱜ ᱪᱮ ᱤᱧᱟᱹᱜ ᱵᱞᱚᱜ ᱨᱮ, ᱟᱯᱮ ᱯᱷᱨᱤ ᱜᱮᱭᱟ ᱯᱮ ᱤᱧ ᱠᱮ ᱢᱮᱱ ᱞᱟᱹᱜᱤᱫ, ᱴᱷᱤᱠ ᱜᱮᱭᱟ? But in a positive way, ᱴᱷᱤᱠ ᱜᱮᱭᱟ? ᱚᱱᱟ ᱦᱤᱸᱥᱟᱹ ᱥᱩᱭᱟᱹ ᱵᱟᱞᱟ ᱛᱟᱦᱮᱱᱟ ᱥᱮ, ᱚᱱᱟ ᱫᱚ ᱟᱞᱚᱯᱮ ᱢᱮᱱᱟ᱾ हाय मंगल किसको, सरस्वती, मेरा इंस्टाग्राम आईडी है डार्क ब्राउन ᱠᱩᱲᱤ᱾ ᱭᱮᱥ, ᱰᱟᱨᱠ ᱵᱨᱟᱣᱩᱱ ᱠᱩᱲᱤ, ᱟᱯᱮ ᱪᱟᱞᱟᱜ ᱯᱮ᱾ ᱟᱨ ᱰᱤᱥᱠᱨᱤᱯᱥᱚᱱ ᱨᱮ ᱞᱤᱝᱠ ᱦᱮᱱᱟᱜᱼᱟ, ᱯᱟᱞᱮ ᱚᱱᱟ ᱞᱤᱝᱠ ᱛᱮ ᱪᱟᱞᱟᱣ ᱦᱚᱸ ᱫᱟᱲᱮᱭᱟᱜᱼᱟ᱾ ᱤᱧ ᱵᱟᱹᱧ ᱪᱮᱠ ᱟᱠᱟᱫᱟ, 1 ᱢᱤᱱᱤᱴ᱾ ᱴᱷᱤᱠ ᱜᱮᱭᱟ᱾ नहीं, ज़्यादा। ओ, thank you so much. मैंने पढ़ लिया आपको मेरा सब वीडियो अच्छा लगता है, मैं जानती हूँ। अच्छे ब्लॉगर्स हैं, अच्छा तो लगेगा ही डेफिनेटली। तो हाँ, तो फिर हाँ, ᱯᱚᱡᱤᱴᱤᱵᱷ ᱣᱮ ᱨᱮ ᱤᱧ ᱠᱮ ᱢᱤᱛᱟᱹᱧ ᱯᱮ ᱠᱤ ᱫᱤᱫᱤ ᱟᱢᱟᱜ ᱱᱤᱭᱟᱹ ᱱᱤᱭᱟᱹ ᱡᱤᱱᱤᱥ᱾ ᱦᱟᱭ ᱞᱚᱠᱥᱢᱚᱱ ᱢᱟᱹᱡᱷᱤ, ᱡᱚᱦᱟᱨ ᱜᱮ᱾ ᱦᱟᱭ ᱢᱚᱛᱤᱞᱟᱞ ᱢᱩᱨᱢᱩ᱾ ᱛᱚ ᱤᱱᱟᱹ ᱟᱯᱮ ᱞᱟᱹᱭᱟᱹᱧᱟ ᱯᱮ, ᱥᱳ ᱰᱮᱯᱷᱤᱱᱮᱴᱞᱤ ᱤᱧ ᱠᱳᱥᱤᱥᱟᱹᱧ ᱠᱤ ᱫᱩᱵᱟᱨᱟ ᱤᱧ ᱚᱱᱟ ᱟᱞᱚᱧ ᱫᱚᱦᱨᱟᱣ ᱢᱟ, ᱴᱷᱤᱠ ᱜᱮᱭᱟ? ᱢᱤᱱᱩ 6 ᱠᱞᱟᱥ ᱨᱮ ᱦᱮᱱᱟᱭᱟ᱾ ᱢᱤᱱᱩ 6 ᱠᱞᱟᱥ ᱨᱮ ᱦᱮᱱᱟᱭᱟ, ᱢᱟᱹᱭᱟ 9 ᱨᱮ ᱦᱮᱱᱟᱭᱟ᱾ ᱟᱨ ᱦᱳᱭ, ᱟᱯᱮ ᱟᱹᱰᱤ ᱦᱚᱲ ᱢᱮᱱᱮᱫ ᱯᱮ ᱛᱟᱦᱮᱸᱫ ᱠᱤ ᱠᱭᱟ ᱩᱱᱠᱤᱱ ᱫᱚ ᱡᱩᱲᱣᱟ ᱜᱮᱭᱟ ᱠᱤᱱ, ᱡᱟᱶᱟᱭ ᱜᱮᱭᱟ ᱠᱤᱱ? ᱛᱚ ᱵᱟᱝᱟ, ᱩᱱᱠᱤᱱ ᱫᱚ ᱵᱟᱹᱠᱤᱱ, बहुत क्यूट लग रही है। Thank you so much, Sushila ᱦᱟᱸᱥᱫᱟ᱾ तुम जुड़वा हो? ना। ᱵᱟᱝᱜᱮ, ᱩᱱᱠᱤᱱ ᱫᱚ ᱡᱩᱲᱣᱟ ᱫᱚ ᱵᱟᱝ ᱠᱟᱱᱟ ᱠᱤᱱ, ᱵᱟᱴ ᱥᱮᱢ ᱜᱮ ᱧᱮᱞᱚᱜᱼᱟ ᱠᱤᱱ, ᱦᱮᱸ ᱪᱮ? ᱢᱤᱫ ᱢᱤᱫ ᱜᱮ ᱦᱟᱨᱟᱜ ᱠᱟᱱᱟ ᱠᱤᱱ᱾ ᱟᱫᱟᱨᱣᱟᱭᱤᱡ ᱱᱩᱭ ᱫᱚ 6 ᱠᱞᱟᱥ ᱨᱮ ᱦᱮᱱᱟᱭᱟ ᱟᱨ ᱢᱟᱹᱭᱟ ᱫᱚ 9 ᱠᱞᱟᱥ ᱨᱮ ᱦᱮᱱᱟᱭᱟ᱾ Good morning, Monica. You are late. Surai Tudu, hello. वीडियो जैसे बनाइए कॉमेडी। ओके, ओके दीपक, मैंने आपकी बात सुन ली, मैं कोशिश करूँगी वैसे वीडियो बनाने का। और हाँ, इससे पहले कि ᱟᱥᱳᱠ ᱵᱟᱹᱵᱩ, ᱱᱤᱛᱚᱝ ᱫᱚ ᱞᱚᱠᱰᱟᱣᱩᱱ ᱠᱟᱱᱟ ᱵᱟᱵᱟ, ᱱᱤᱛᱚᱝ ᱫᱚ ᱚᱠᱟ ᱠᱷᱚᱱ ᱟᱢ ᱵᱞᱚᱜ, ᱢᱚᱛᱞᱚᱵ ᱴᱨᱟᱵᱷᱮᱞ ᱵᱞᱚᱜ ᱧᱟᱢ ᱠᱟᱱᱟᱢ, ᱴᱨᱟᱵᱷᱮᱞ ᱵᱷᱤᱰᱤᱭᱳ ᱧᱟᱢ ᱠᱟᱱᱟᱢ? ᱦᱮᱸ, ᱴᱨᱟᱵᱷᱮᱞ ᱵᱷᱤᱰᱤᱭᱳ ᱧᱮᱞ ᱞᱟᱹᱜᱤᱫ ᱫᱚ ᱟᱯᱮ ᱠᱤ ᱣᱮᱴ ᱧᱚᱜ ᱦᱩᱭ ᱟᱯᱮᱭᱟ ᱠᱩᱪ ᱢᱟᱦᱤᱱᱮ, ᱠᱩᱪ ᱢᱟᱦᱤᱱᱮ ᱵᱟᱥ ᱣᱮᱴ ᱯᱮ, ᱤᱥᱠᱮ ᱵᱟᱫ ᱴᱨᱟᱵᱷᱮᱞ ᱠᱟ ᱴᱨᱟᱵᱷᱮᱞ ᱠᱟ ᱴᱨᱟᱵᱷᱮᱞ ᱮᱜᱮᱱ ᱴᱨᱟᱵᱷᱮᱞ ᱵᱷᱤᱰᱤᱭᱳ ᱜᱮ ᱟᱯᱮ ᱧᱟᱢᱟ, ᱵᱟᱥ ᱠᱩᱪ ᱢᱟᱦᱤᱱᱮ ᱣᱮᱴ ᱠᱟᱨ ᱞᱳ, ᱴᱷᱤᱠ ᱜᱮᱭᱟ? ᱱᱤᱛᱚᱝ ᱫᱚ ᱱᱚᱣᱟ ᱪᱮᱞᱮᱧᱡᱽ ᱵᱷᱤᱰᱤᱭᱳ, ᱠᱚᱢᱮᱰᱤ ᱵᱷᱤᱰᱤᱭᱳ ᱠᱚᱜᱮ ᱤᱱᱡᱚᱭ ᱦᱟᱛᱟᱲ ᱯᱮ, ᱚᱲᱟᱜ ᱨᱮᱭᱟᱜ ᱩᱛᱩ ᱫᱟᱠᱟ ᱵᱞᱚᱜᱥ ᱠᱚᱜᱮ ᱤᱱᱡᱚᱭ ᱦᱟᱛᱟᱲ ᱯᱮ᱾ ᱪᱮᱫ ᱤᱧ ᱢᱮᱱᱮᱫ ᱛᱟᱦᱮᱸᱫ? ᱪᱮᱫ ᱤᱧ ᱢᱮᱱᱮᱫ ᱛᱟᱦᱮᱸᱫ? ᱵᱷᱤᱰᱤᱭᱳ᱾ ᱵᱷᱤᱰᱤᱭᱳ ᱛᱚ ᱚᱱᱟ ᱤᱭᱟᱹ᱾ ᱦᱟᱸ, ᱤᱥᱥᱮ ᱯᱮᱦᱞᱮ ᱠᱤ ᱤᱧ ᱦᱤᱲᱤᱧ ᱢᱟᱹᱧ, ᱯᱞᱤᱡ ᱯᱞᱤᱡ ᱠᱚᱢᱮᱱᱴ ᱨᱮ, ᱤᱧᱤᱡ ᱢᱤᱫᱴᱟᱝ ᱯᱷᱨᱮᱱᱰ ᱦᱮᱱᱟᱭᱟ, ᱵᱟᱪᱯᱟᱱᱤᱧ ᱯᱷᱨᱮᱱᱰ ᱠᱟᱱᱟ, ᱟᱨ ᱩᱱᱤᱭᱟᱜ ᱛᱮᱦᱮᱧ ᱵᱟᱨᱛᱷᱰᱮ ᱠᱟᱱᱟ, ᱛᱚ ᱟᱯᱮ ᱩᱱᱤ ᱠᱮ ᱵᱟᱨᱛᱷᱰᱮ ᱣᱤᱥ ᱫᱟᱲᱮᱭᱟᱯᱮ, ᱥᱟᱹᱜᱩᱱ ᱡᱟᱱᱟᱢ ᱢᱟᱦᱟ ᱫᱤᱫᱤ ᱢᱮᱱᱛᱮ ᱟᱯᱮ ᱩᱱᱤ ᱠᱮ ᱣᱤᱥ ᱫᱟᱲᱮᱭᱟᱯᱮ, ᱯᱞᱤᱡ ᱣᱤᱥ ᱯᱮ᱾ ᱟᱨ ᱭᱮᱥ, ᱟᱜᱟᱨ ᱡᱩᱫᱤ ᱟᱢ ᱧᱮᱞᱮᱫ ᱟᱢ ᱛᱚ ᱦᱮᱯᱤ ᱵᱟᱨᱛᱷᱰᱮ ᱮᱱᱰ ᱥᱟᱹᱜᱩᱱ ᱡᱟᱱᱟᱢ ᱢᱟᱦᱟ ᱟᱢ ᱠᱮ᱾ ᱟᱨ ᱱᱤᱛᱚᱝ ᱧᱮᱞᱟᱭ ᱥᱮ ᱮᱱᱠᱷᱟᱱ ᱢᱮᱱᱟ, ᱟᱪᱪᱷᱟ, ᱟᱢ ᱫᱚ ᱫᱩᱣᱟᱹᱨ ᱡᱷᱤᱡ ᱠᱟᱛᱮ ᱦᱮᱡ ᱠᱟᱛᱮ ᱦᱚᱸ ᱛᱚ ᱵᱟᱨᱛᱷᱰᱮ ᱣᱤᱥ ᱫᱟᱲᱮᱭᱟᱹᱧ ᱜᱮᱭᱟ᱾ Social distancing, I'm following social distancing. ᱟᱨ ᱤᱧᱟᱹᱜ ᱱᱤᱭᱟᱹ ᱫᱚ ᱪᱮᱫ ᱠᱚ ᱢᱮᱱᱟ ᱠᱤ ᱢᱤᱫᱴᱟᱝ ᱴᱮᱜ ᱞᱟᱜᱟᱣ ᱠᱟᱱᱟ ᱠᱤ ᱤᱧ ᱫᱚ ᱥᱳᱥᱟᱞ ᱢᱤᱰᱤᱭᱟ ᱨᱮᱜᱮ ᱯᱷᱨᱮᱱᱰ ᱠᱟᱹᱱᱟᱹᱧ, ᱴᱷᱤᱠ ᱜᱮᱭᱟ, ᱵᱟᱛᱟᱣ, ᱥᱳᱥᱟᱞ ᱢᱤᱰᱤᱭᱟ ᱨᱮᱜᱮ ᱯᱷᱨᱮᱱᱰ ᱠᱟᱹᱱᱟᱹᱧ᱾ ᱛᱚ ᱪᱚᱞᱚ ᱚᱱᱟ ᱴᱮᱜ ᱤᱭᱟᱹ ᱤᱫᱤ ᱠᱟᱛᱮ, ᱦᱟᱸ, ᱧᱮᱞ ᱢᱮ, ᱤᱧ ᱨᱮᱱ ᱚᱰᱤᱭᱮᱱᱥ ᱟᱢ ᱠᱮ ᱣᱤᱥ ᱮᱫ ᱢᱮᱭᱟ ᱠᱚ ᱦᱮᱯᱤ ᱵᱟᱨᱛᱷᱰᱮ᱾ ᱥᱚᱪᱚ ᱛᱤᱱᱟᱹᱜ ᱫᱩᱞᱟᱹᱲ ᱢᱮᱭᱟ, ᱵᱟᱛᱟᱣ᱾ ᱤᱥᱠᱮ ᱵᱟᱫ ᱟᱨ ᱪᱮᱫ ᱤᱧ ᱞᱟᱹᱭ ᱛᱟᱦᱮᱸ ᱞᱮᱱᱟ ᱛᱟᱦᱮᱸᱫ? ᱟᱨ ᱦᱟᱸ, ᱫᱮᱠᱷᱳ, ᱡᱚᱛᱚ ᱵᱞᱚᱜᱟᱨ ᱟᱠᱚᱣᱟᱜ ᱡᱟᱭᱜᱟ ᱨᱮ ᱟᱠᱚᱣᱟᱜ ᱞᱮᱵᱮᱞ ᱛᱮ ᱢᱮᱦᱱᱚᱛᱮᱜᱼᱟ ᱠᱚ, ᱴᱷᱤᱠ ᱜᱮᱭᱟ, ᱟᱨ ᱵᱷᱤᱰᱤᱭᱳᱥ ᱟᱯᱞᱳᱰᱮᱜᱼᱟ ᱠᱚ, ᱴᱷᱤᱠ ᱜᱮᱭᱟ᱾ ᱛᱚ ᱯᱞᱤᱡ ᱩᱱᱠᱩ ᱟᱞᱚ ᱰᱤᱢᱳᱴᱤᱵᱷᱮᱴ ᱠᱚᱯᱮ, ᱴᱷᱤᱠ ᱜᱮᱭᱟ᱾ ᱡᱩᱫᱤ ᱟᱯᱮ ᱩᱱᱠᱩ ᱠᱷᱚᱱ ᱵᱮᱴᱟᱨ ᱠᱚᱨᱟᱣ ᱫᱟᱲᱮᱭᱟᱜᱼᱟ ᱯᱮ ᱪᱮ, ᱡᱩᱫᱤ ᱟᱢ ᱫᱚ ᱢᱳᱵᱟᱭᱤᱞ ᱠᱷᱚᱱ ᱵᱞᱚᱜ ᱵᱮᱱᱟᱣ ᱛᱟᱭᱚᱢ ᱛᱮ ᱯᱷᱳᱱ ᱠᱚᱨ᱾ ᱢᱳᱵᱟᱭᱤᱞ ᱛᱮ, ᱢᱳᱵᱟᱭᱤᱞ ᱛᱮᱜᱮ ᱱᱤᱛᱚᱝ ᱵᱮᱱᱟᱣᱮᱫ ᱟᱹᱧ, ᱨᱮᱰᱢᱤ ᱱᱳᱴ 10 ᱴᱷᱤᱠ ᱜᱮᱭᱟ? ᱨᱮᱰᱢᱤ ᱱᱳᱴ 10 ᱢᱳᱵᱟᱭᱤᱞ ᱛᱮ ᱤᱧ ᱵᱞᱚᱜ ᱥᱩᱴ ᱟᱹᱧ᱾ ᱯᱷᱤᱞᱦᱟᱞ ᱫᱚ ᱤᱧᱟᱹᱜ ᱚᱱᱟ ᱢᱟᱨᱮᱱᱟᱜ ᱯᱷᱳᱱ ᱛᱮᱜᱮ ᱞᱟᱭᱤᱵᱷ ᱦᱮᱡ ᱟᱠᱟᱱᱟᱹᱧ, ᱴᱷᱤᱠ ᱜᱮᱭᱟ? ᱟᱫᱟᱨᱣᱟᱭᱤᱡ ᱥᱩᱴ ᱟᱹᱧ ᱤᱧ ᱱᱳᱴ 10 ᱛᱮ, note 10 pro, Redmi note 10 pro phone ᱛᱮᱜᱮ ᱤᱧ ᱥᱩᱴ ᱟᱹᱧ, ᱤᱧ ᱮᱰᱤᱴ ᱟᱹᱧ ᱮᱱᱰ ᱟᱯᱞᱳᱰ ᱟᱹᱧ᱾ ᱟᱪᱪᱷᱟ, ᱦᱮᱸ, ᱱᱤᱭᱟᱹ ᱦᱚᱸ ᱠᱚᱥᱪᱮᱱ ᱦᱮᱡ ᱞᱮᱱᱟ ᱛᱟᱦᱮᱸᱫ ᱟᱹᱰᱤ ᱫᱷᱟᱣ ᱠᱤ ᱫᱤᱫᱤ ᱟᱢ ᱵᱞᱚᱜ ᱪᱮᱫ ᱞᱮᱠᱟ ᱵᱮᱱᱟᱣᱟ? ᱠᱤᱭᱩᱸᱠᱤ ᱡᱟᱦᱟᱸᱭ ᱱᱤᱭᱩ ᱵᱞᱚᱜᱟᱨᱥ ᱱᱤᱛᱚᱝ ᱦᱤᱡᱩᱜ ᱠᱟᱱᱟ ᱠᱚ ᱥᱮ, ᱛᱚ ᱩᱱᱠᱩ ᱰᱤᱮᱢ ᱟᱹᱧᱟ ᱠᱚ ᱟᱨ ᱢᱤᱛᱟᱹᱧᱟ ᱠᱚ ᱠᱤ ᱫᱤᱫᱤ ᱟᱢ ᱪᱮᱫ ᱞᱮᱠᱟ ᱵᱞᱚᱜ ᱵᱮᱱᱟᱣᱟᱢ, ᱴᱷᱤᱠ ᱜᱮᱭᱟ, ᱭᱟ ᱯᱷᱤᱨ ᱪᱮᱫ ᱞᱮᱠᱟ ᱵᱞᱚᱜ ᱮᱰᱤᱴᱟᱢ, ᱪᱮᱫ ᱞᱮᱠᱟ ᱟᱯᱞᱳᱰᱟᱢ? ᱛᱚ ᱳᱠᱮ, ᱤᱧ ᱚᱱᱟ ᱨᱮᱭᱟᱜ ᱢᱤᱫᱴᱟᱝ ᱵᱷᱤᱰᱤᱭᱳ ᱵᱮᱱᱟᱣ ᱠᱟᱛᱮ ᱟᱹᱜᱩᱭᱟᱹᱧ ᱰᱮᱯᱷᱤᱱᱮᱴᱞᱤ᱾ ᱟᱯᱮ ᱡᱟᱦᱟᱸ ᱢᱮᱱᱟ ᱯᱮ, ᱟᱯᱮᱭᱟᱜ ᱠᱷᱣᱟᱭᱤᱥ ᱥᱟᱨ ᱟᱸᱠᱷᱚ ᱯᱟᱨ, ᱴᱷᱤᱠ ᱜᱮᱭᱟ? ᱟᱨ ᱠᱭᱟ? ᱛᱚ ᱯᱷᱤᱨ ᱟᱨ ᱞᱟᱹᱭ ᱯᱮ ᱟᱨ ᱪᱮᱫ ᱠᱚ? ᱦᱟᱭ ᱢᱟᱱ ᱥᱤᱝ, ᱱᱟᱦᱤ, ᱦᱟᱨᱤ ᱥᱤᱝ, ᱦᱟᱨᱤ ᱥᱤᱝ ᱱᱟᱢ ᱠᱟᱱᱟ᱾ ᱟᱨ ᱞᱟᱹᱭ ᱯᱮ ᱟᱯᱮ ᱪᱮᱫ ᱞᱮᱠᱟᱱᱟᱜ ᱵᱷᱤᱰᱤᱭᱳᱥ ᱠᱚ ᱭᱟ ᱯᱷᱤᱨ ᱵᱞᱚᱜᱥ ᱠᱚ ᱧᱮᱞ ᱥᱟᱱᱟ ᱯᱮᱭᱟ, ᱟᱯᱮ ᱞᱟᱹᱭ ᱫᱟᱲᱮᱭᱟᱜᱼᱟ ᱯᱮ᱾ ᱟᱨ ᱟᱯᱮᱭᱟᱜ ᱠᱷᱣᱟᱭᱤᱥ ᱡᱟᱦᱟᱸ ᱦᱮᱱᱟᱜ, ᱟᱯᱮ ᱥᱮ ᱵᱮᱡᱷᱤᱡᱷᱚᱠ ᱟᱯᱮ ᱢᱮᱱ ᱫᱟᱲᱮᱭᱟᱜᱼᱟ ᱯᱮ᱾ ᱟᱯᱮ ᱢᱟ ᱤᱱᱥᱴᱟ ᱨᱮᱦᱚᱸ ᱵᱟᱯᱮ ᱯᱷᱚᱞᱳᱭᱤᱧᱟ, ᱱᱟ ᱯᱷᱮᱥᱵᱩᱠ ᱨᱮ ᱯᱷᱚᱞᱳᱭᱤᱧᱟ ᱯᱮ, ᱛᱚ ᱯᱷᱤᱨ ᱠᱮᱥᱮ ᱦᱳᱜᱟ, ᱠᱮᱥᱮ ᱪᱚᱞᱮᱜᱟ, ᱮᱥᱮ ᱠᱮᱥᱮ ᱪᱚᱞᱮᱜᱟ? ᱟᱯᱮ ᱱᱤᱛᱚᱝ ᱜᱮ ᱪᱟᱞᱟᱣ ᱠᱟᱛᱮ ᱤᱱᱥᱴᱟ ᱟᱭᱰᱤ ᱨᱮ, ᱤᱧᱟᱹᱜ ᱤᱱᱥᱴᱟ ᱟᱭᱰᱤ ᱠᱟᱱᱟ ᱰᱟᱨᱠ ᱵᱨᱟᱣᱩᱱ ᱠᱩᱲᱤ, ᱰᱟᱨᱠ ᱟᱱᱰᱟᱨᱥᱠᱳᱨ ᱠᱩᱲᱤ, ᱱᱮ, ᱰᱟᱨᱠ ᱟᱱᱰᱟᱨᱥᱠᱳᱨ ᱵᱨᱟᱣᱩᱱ ᱟᱱᱰᱟᱨᱥᱠᱳᱨ ᱠᱩᱲᱤ᱾ ᱪᱟᱞᱟᱣ ᱠᱟᱛᱮ ᱤᱱᱥᱴᱟᱜᱨᱟᱢ ᱨᱮ ᱟᱯᱮ ᱤᱧ ᱯᱤᱝᱠᱤ ᱦᱟᱸᱥᱫᱟ ᱦᱚᱸ ᱥᱟᱨᱪ ᱯᱮᱥᱮ, ᱮᱱᱠᱷᱟᱱ ᱦᱚᱸ ᱧᱟᱢᱤᱧ ᱟᱯᱮ ᱱᱟ, ᱤᱧᱟᱹᱜ ᱯᱨᱚᱯᱷᱟᱭᱤᱞ ᱦᱮᱱᱟᱜᱼᱟ᱾ ᱛᱚ ᱱᱤᱛᱚᱝ ᱜᱮ ᱪᱟᱞᱟᱣ ᱠᱟᱛᱮ ᱟᱯᱮ ᱤᱱᱥᱴᱟᱜᱨᱟᱢ ᱨᱮ ᱯᱷᱚᱞᱳᱭᱤᱧ ᱯᱮ ᱟᱨ ᱚᱸᱰᱮ ᱡᱟᱫᱟ ᱮᱠᱴᱤᱵᱷ ᱛᱟᱦᱮᱱᱟᱹᱧ᱾ I think YouTube ᱠᱷᱚᱱ ᱰᱷᱮᱨ ᱢᱟ ᱚᱸᱰᱮ ᱜᱮ ᱮᱠᱴᱤᱵᱷ ᱛᱟᱦᱮᱱᱟᱹᱧ᱾ ᱛᱚ ᱵᱟᱥ ᱚᱸᱰᱮ ᱪᱟᱞᱟᱣ ᱠᱟᱛᱮ ᱤᱧ ᱠᱮ ᱰᱤᱮᱢ ᱫᱟᱲᱮᱭᱟᱹᱧᱟ ᱯᱮ, ᱚᱸᱰᱮ ᱤᱧ ᱥᱟᱶ ᱨᱚᱲ ᱫᱟᱲᱮᱭᱟᱜᱼᱟ ᱯᱮ᱾ मैं पावर डायरेक्टर यूज़ करती हूँ सरस्वती। पावर डायरेक्टर पहले मैं ओल्ड वर्जन यूज़ करती थी, अभी न्यू वर्जन यूज़ करती हूँ। उसमें बहुत अच्छा, मतलब मैं उससे हूँ, मतलब जल्दी जल्दी एडिट हो जाता है। वैसे आजकल एडिट मेरा भाई करता है, मैं नहीं करती हूँ। ओके सूरज, ठीक है। कितना दूर है? जमशेदपुर में ही है। जमशेदपुर में आप, टाटा नगर रेलवे स्टेशन है, वहाँ से जाओ, वहाँ से आपको ऐसे ऐसे जाओ, फिर गोल पहाड़ी में टर्न हो जाना, फिर गोलपहाड़ी में टर्न हो जाओगे, तो जाओ, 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 परसोडी मिलेगा, बस। फिलहाल आप परसोडी तक किया, उससे आगे मत आओ। ᱟᱨ ᱪᱮᱫ ᱠᱚ ᱞᱟᱹᱭᱟᱹᱧ? ᱤᱧ ᱫᱚ ᱪᱮᱫ ᱠᱚ ᱞᱟᱹᱭ ᱛᱟᱦᱮᱸ ᱞᱮᱱᱟ ᱛᱟᱦᱮᱸᱱᱟ? ᱱᱤᱭᱟᱹ ᱠᱚᱜᱮ ᱞᱟᱹᱭ ᱛᱟᱦᱮᱸ ᱞᱮᱱᱟ ᱛᱟᱦᱮᱸᱫ ᱠᱤ ᱤᱧ ᱵᱞᱚᱜᱥ ᱪᱮᱫ ᱞᱟᱹᱜᱤᱫ ᱞᱚᱜᱚᱱ ᱞᱚᱜᱚᱱ ᱵᱟᱹᱧ ᱟᱯᱞᱳᱰᱮᱜᱼᱟ᱾ ᱞᱟᱹᱭᱮᱫ ᱯᱮᱭᱟᱹᱧ ᱠᱟᱨᱚᱱ, ᱴᱷᱤᱠ ᱜᱮᱭᱟ, because I am healing myself, I am working on myself to become more, you know, ᱠᱟᱵᱤᱞ, ᱚᱱᱟ ᱞᱟᱹᱜᱤᱫ᱾ ᱟᱨ ᱢᱚᱛᱞᱚᱵ ᱟᱹᱰᱤ ᱰᱷᱮᱨ ᱚᱰᱤᱭᱮᱱᱥ ᱱᱤᱝᱠᱟᱹ ᱦᱮᱱᱟᱜ ᱠᱚᱣᱟ ᱥᱮ, ᱱᱩᱠᱩ ᱫᱚ ᱦᱮᱴᱟᱨᱥ ᱠᱟᱱᱟ ᱠᱚ᱾ Haters are going to be hate you. ᱟᱢ ᱫᱚ ᱵᱟᱥ ᱥᱟᱭᱤᱱᱚᱜ ᱢᱮ, ᱦᱮᱸ ᱥᱮ ᱵᱟᱝ? ᱵᱟᱴ ᱱᱤᱝᱠᱟᱹ ᱠᱩᱪ ᱠᱩᱪ ᱚᱰᱤᱭᱮᱱᱥ ᱱᱚᱝᱠᱟ ᱦᱮᱱᱟᱜ ᱠᱚᱣᱟ ᱥᱮ, ᱡᱟᱦᱟᱸᱭ ᱥᱚᱠᱛᱚ ᱠᱩᱥᱤᱭᱟᱠᱚᱣᱟᱹᱧ᱾ ᱟᱨ ᱵᱟᱲᱟᱭ ᱯᱮ ᱩᱱᱠᱩ ᱫᱚ ᱚᱠᱚᱭ? ᱩᱱᱠᱩ ᱫᱚ ᱩᱱᱠᱩ ᱠᱟᱱᱟ ᱠᱚ ᱡᱟᱦᱟᱸᱭ ᱤᱧᱟᱹᱜ ᱵᱞᱚᱜᱥ ᱧᱮᱞ ᱟᱠᱚ ᱠᱚᱢᱯᱞᱤᱴ, ᱟᱨ ᱤᱱᱟᱹ ᱛᱟᱨᱯᱚᱨᱮ ᱞᱟᱹᱭᱟᱹᱧᱟ ᱠᱚ ᱠᱤ ᱫᱤᱫᱤ ᱟᱜᱟᱨ ᱱᱚᱝᱠᱟ ᱱᱚᱝᱠᱟ ᱦᱩᱱᱟᱹᱝ ᱛᱟᱦᱮᱱᱟ ᱥᱮ, ᱮᱱᱠᱷᱟᱱ ᱫᱚ ᱟᱨ ᱦᱩᱱᱟᱹᱝ ᱵᱮᱦᱛᱚᱨ ᱠᱚᱜᱼᱟ᱾ ᱛᱚ ᱩᱱᱠᱩ ᱚᱰᱤᱭᱮᱱᱥ ᱛᱚ ᱫᱤᱞ ᱥᱮ ᱱᱟᱯᱟᱭ᱾ ᱳᱠᱮ, ᱛᱚ ᱟᱯᱮ ᱪᱟᱢᱯᱟ ᱥᱚᱨᱮᱱ ᱢᱤᱫᱴᱟᱝ ᱤᱭᱩᱴᱤᱭᱩᱵ ᱪᱮᱱᱮᱞ ᱦᱮᱱᱟᱜᱼᱟ, ᱛᱚ ᱟᱯᱮ ᱯᱞᱤᱡ ᱪᱟᱞᱟᱣ ᱠᱟᱛᱮ ᱚᱸᱰᱮ ᱩᱱᱤᱭᱟᱜ ᱵᱞᱚᱜ ᱧᱮᱞ ᱯᱮ᱾ ᱟᱨ ᱩᱱᱤ ᱦᱚᱸ ᱟᱹᱰᱤ ᱱᱟᱯᱟᱭ ᱵᱞᱚᱜᱥ ᱵᱮᱱᱟᱣᱟᱭ, ᱟᱹᱰᱤ ᱜᱮ ᱤᱱᱯᱷᱚᱨᱢᱮᱴᱤᱵᱷ ᱵᱞᱚᱜᱥ ᱵᱮᱱᱟᱣᱟᱭ᱾ ᱤᱧ ᱧᱮᱞᱟᱹᱧ ᱛᱟᱭ ᱟᱡᱟᱜ ᱵᱞᱚᱜᱥ᱾ ᱟᱨ ᱱᱤᱭᱩ ᱵᱞᱚᱜᱟᱨ ᱠᱟᱱᱟᱭ, ᱦᱟᱸ, ᱛᱷᱚᱲᱟ ᱥᱟ, ᱵᱟᱴ ᱡᱟᱦᱟᱸ ᱟᱡᱟᱜ ᱠᱚᱱᱴᱮᱱᱴ ᱠᱟᱱᱟ ᱛᱟᱭ ᱟᱨ ᱡᱟᱦᱟᱸ ᱟᱡ ᱠᱚᱱᱵᱷᱮ ᱥᱟᱱᱟᱭ ᱠᱟᱱᱟ ᱟᱡᱟᱜ ᱵᱷᱤᱰᱤᱭᱳ ᱛᱷᱨᱩ ᱛᱮ, ᱵᱞᱚᱜ ᱛᱷᱨᱩ ᱛᱮ, ᱚᱱᱟ ᱟᱹᱰᱤ ᱱᱟᱯᱟᱭ ᱜᱮ ᱠᱟᱱᱟ᱾ ᱛᱚ ᱟᱯᱮ ᱮᱠᱵᱟᱨ ᱪᱮᱠ ᱟᱣᱩᱴ ᱯᱮ ᱪᱟᱢᱯᱟ ᱥᱚᱨᱮᱱ ᱤᱭᱩᱴᱤᱭᱩᱵ ᱪᱮᱱᱮᱞ ᱢᱮᱱᱛᱮ᱾ ᱟᱨ ᱟᱯᱮ आंटी, मैं इसी का वेट कर रही थी कि कोई मुझे बोले कि गाना सुनाओ। आंटी। लेकिन मैं शर्मा रही हूँ क्योंकि मुझे पता है मुझे सब देख रहे हैं, मैं किसी को देख नहीं पा रही, लेकिन सब मुझे देख रहे हैं, तो मैं शर्मा रही हूँ कि सब मुझे घूर घूर के देख रहे हैं, मैं कैसे गाना सुनाऊँ। ᱪᱟᱢᱯᱟ ᱫᱤ ᱫᱚ ᱥᱟᱭᱮᱫ ᱵᱳᱠᱟᱨᱳ ᱨᱤᱱᱤᱡ ᱠᱟᱱᱟᱭ, I guess. Bokaro. ᱦᱟᱸ᱾ ᱰᱩᱢᱠᱟ? ᱦᱟᱭ, मुझे भी नहीं पता। ᱵᱳᱠᱟᱨᱳ, I guess. ᱥᱟᱭᱮᱫ ᱚᱸᱰᱮ ᱫᱤᱥᱚᱢ ᱛᱟᱠᱚ᱾ ᱟᱯᱮ ᱪᱟᱞᱟᱣ ᱠᱟᱛᱮ ᱪᱮᱠ ᱟᱣᱩᱴ ᱯᱮ ᱟᱡᱟᱜ ᱪᱮᱱᱮᱞ ᱟᱨ ᱚᱸᱰᱮ ᱠᱩᱞᱤᱭᱮ ᱯᱮ, ᱛᱚ ᱯᱮ ᱞᱟᱹᱭᱟ᱾ ᱦᱟᱭ ᱥᱩᱢᱤᱛᱨᱟ᱾ ᱦᱮᱸ, ᱵᱳᱠᱟᱨᱳ ᱨᱤᱱᱤᱡ ᱠᱟᱱᱟᱭ᱾ ᱭᱮᱥ, ᱪᱟᱢᱯᱟ ᱥᱚᱨᱮᱱ ᱵᱳᱠᱟᱨᱳ ᱨᱤᱱᱤᱡ ᱠᱟᱱᱟ᱾ ᱤᱧ ᱵᱳᱠᱟᱨᱳ ᱦᱤᱡᱩᱜ ᱟᱹᱧ ᱱᱟᱦᱟᱜ, ᱞᱚᱠᱰᱟᱣᱩᱱ ᱪᱟᱵᱟ ᱠᱟᱛᱮ, ᱛᱚ ᱧᱟᱯᱟᱢ ᱟᱵᱚᱱ ᱱᱟᱦᱟᱜ, ᱳᱠᱮ? ᱦᱮᱸ, ᱦᱮᱸ, ᱫᱤ, ᱟᱢ ᱫᱚ ᱠᱷᱟᱹᱞᱤ ᱢᱮᱱ ᱜᱮ ᱢᱮᱱ ᱢᱮ, ᱤᱧ ᱫᱚ ᱱᱚᱰᱮ ᱦᱤᱡᱩᱜ ᱠᱟᱹᱱᱟᱹᱧ, ᱚᱸᱰᱮ ᱦᱤᱡᱩᱜ ᱠᱟᱹᱱᱟᱹᱧ, ᱟᱨ ᱧᱟᱯᱟᱢ ᱠᱚᱫᱚ ᱵᱟᱝ ᱧᱟᱯᱟᱢᱟ᱾ ᱤᱧ ᱵᱟᱰᱟᱭᱟᱹᱧ ᱚᱱᱠᱟ ᱜᱮ ᱢᱮᱱᱟ ᱯᱮ ᱱᱟᱜ᱾ ᱛᱚ ᱪᱤᱠᱟᱹᱭᱟ, ᱤᱧ ᱫᱚ ᱞᱚᱠᱰᱟᱣᱩᱱ ᱠᱟᱱᱟ ᱥᱮ, ᱤᱧ ᱟᱯᱮ ᱠᱤ ᱯᱨᱤᱠᱚᱥᱚᱱ ᱢᱮᱛᱟ ᱯᱮᱭᱟᱹᱧ ᱥᱮ, ᱤᱧ ᱯᱨᱤᱠᱚᱥᱚᱱ ᱦᱟᱛᱟᱣ ᱟᱹᱧ ᱠᱤᱛᱱᱟ, ᱛᱚ ᱵᱟᱥ ᱚᱱᱟ ᱞᱟᱹᱜᱤᱫ ᱟᱯᱮ ᱠᱤ ᱫᱩᱨ ᱛᱟᱦᱮᱸ ᱦᱚᱪᱚᱭᱮᱫ ᱯᱮᱭᱟᱹᱧ ᱠᱤ ᱱᱤᱛᱚᱝ ᱟᱞᱚ ᱯᱮ ᱦᱤᱡᱩᱜᱼᱟ᱾ ᱵᱟᱥ ᱱᱤᱛᱚᱜ ᱠᱳᱵᱷᱤᱰ ᱪᱟᱵᱟ ᱵᱟᱭ ᱪᱟᱵᱟ ᱟᱠᱟᱱᱟ, ᱴᱷᱤᱠ ᱜᱮᱭᱟ, ᱠᱚᱢ ᱟᱠᱟᱱᱟ, ᱛᱷᱚᱲᱟ ᱥᱟ ᱠᱚᱢ ᱟᱠᱟᱱᱟ, ᱵᱟᱴ ᱪᱟᱵᱟ ᱫᱚ ᱵᱟᱭ ᱪᱟᱵᱟ ᱟᱠᱟᱱᱟ᱾ ᱛᱚ ᱚᱱᱟ ᱞᱟᱹᱜᱤᱫ ᱱᱤᱛᱚᱝ ᱦᱚᱸ ᱟᱯᱮ ᱯᱨᱤᱠᱚᱥᱚᱱ ᱦᱟᱛᱟᱣ ᱯᱮ ᱟᱨ ᱵᱟᱦᱨᱮ ᱠᱚ ᱟᱞᱚ ᱚᱰᱚᱠ ᱵᱟᱲᱟᱜ ᱯᱮ ᱵᱤᱥᱛᱤ ᱫᱚ᱾ ᱦᱮᱸ, ᱴᱷᱤᱠ ᱜᱮᱭᱟ᱾ ᱟᱨ ᱪᱮᱫ ᱠᱚ ᱞᱟᱹᱭ ᱯᱮ? ᱟᱨ ᱟᱯᱮ ᱵᱞᱚᱜᱥ ᱠᱚ ᱧᱮᱞ ᱯᱮ ᱟᱨ ᱞᱟᱭᱤᱠ ᱦᱚᱸ ᱞᱟᱭᱤᱠ ᱛᱟᱨᱟ ᱠᱟᱜ ᱯᱮ᱾ ᱟᱯᱮ ᱦᱮᱡ ᱮᱱ ᱠᱷᱟᱱ ᱯᱮ ᱞᱟᱭᱤᱠ ᱛᱟᱨᱟ ᱠᱟᱜ ᱯᱮ᱾ ᱟᱪᱪᱷᱟ, ᱰᱤᱥᱞᱟᱭᱤᱠ ᱨᱮᱦᱚᱸ ᱰᱤᱥᱞᱟᱭᱤᱠ ᱠᱟᱜ ᱯᱮ, ᱤᱧ ᱠᱚᱢ ᱥᱮ ᱠᱚᱢ ᱴᱷᱤᱠᱟᱹᱭᱟᱹᱧ ᱦᱚᱲ ᱠᱩᱥᱤᱭᱟᱜ ᱠᱟᱱᱟ ᱠᱚ ᱪᱮ ᱵᱟᱠᱚ ᱠᱩᱥᱤᱭᱟᱜ ᱠᱟᱱᱟ᱾ ᱟᱨ ᱯᱞᱤᱡ ᱟᱯᱮᱭᱟᱜ ᱥᱟᱡᱮᱥᱚᱱ ᱮᱢ ᱟᱞᱚ ᱯᱮ ᱦᱤᱲᱤᱧᱟ ᱠᱚᱢᱮᱱᱴ ᱠᱟᱛᱮ, ᱴᱷᱤᱠ ᱜᱮᱭᱟ? ᱤᱧ ᱚᱱᱟ ᱵᱚᱦᱚᱛ ᱡᱟᱫᱟ ᱟᱯᱨᱤᱥᱤᱭᱮᱴ ᱟᱹᱧ, ᱟᱯᱮ ᱡᱩᱫᱤ ᱤᱧ ᱯᱮ ᱞᱟᱹᱭ ᱤᱫᱤᱭᱤᱧᱟ ᱯᱮ ᱠᱤ ᱱᱚᱣᱟ ᱱᱚᱝᱠᱟ ᱵᱟᱝᱟ, ᱚᱱᱟ ᱚᱱᱠᱟ ᱵᱟᱝᱟ᱾ ᱟᱨ ᱯᱞᱤᱡ ᱥᱮᱭᱟᱨ ᱯᱮ ᱟᱯᱮ ᱨᱮᱱ ᱜᱟᱛᱮ ᱠᱚ ᱥᱟᱶ, ᱰᱮᱯᱷᱤᱱᱮᱴᱞᱤ ᱟᱯᱮ ᱜᱮ ᱥᱮᱭᱟᱨ ᱛᱮ ᱦᱩᱭ ᱟᱯᱮᱭᱟ᱾ ᱪᱚᱞ, ᱟᱢᱟᱜ ᱵᱟᱨᱮ ᱢᱮᱱ ᱢᱮ᱾ ᱪᱮᱫ ᱢᱮᱱᱟᱹᱧ? ᱟᱢ ᱡᱟᱦᱟᱸ ᱠᱩᱥᱤᱭᱟᱜ ᱚᱱᱟ ᱜᱮ ᱢᱮᱱ ᱢᱮ᱾ नहीं दीपक, मैं धनबाद कभी नहीं गई हूँ। मैं कहाँ कहाँ गई हूँ जमशेदपुर में? जमशेदपुर में मैं कहाँ कहाँ, नहीं, सॉरी, ᱪᱮᱫ ᱠᱚ ᱢᱮᱱᱟ? ᱦᱟᱭ ᱱᱮᱦᱟ᱾ ᱡᱚᱦᱟᱨ ᱜᱮ, ᱡᱚᱦᱟᱨ ᱜᱮ᱾ Thank you so much, Champa, thank you so much. लेकिन अभी उतनी काबिल नहीं हुई हूँ, सो समझ जा मैं क्या बोलना चाहती हूँ। ᱳ, ᱰᱮᱯᱷᱤᱱᱮᱴᱞᱤ ᱱᱮᱱᱤᱛᱟᱞ ᱤᱧᱟᱹᱜ ᱵᱟᱠᱮᱴ ᱞᱤᱥᱴ ᱨᱮ ᱠᱟᱱᱟ, ᱛᱚ ᱤᱧ ᱦᱤᱡᱩᱜ ᱟᱹᱧ ᱱᱟᱦᱟᱜ, ᱰᱮᱯᱷᱤᱱᱮᱴᱞᱤ ᱱᱮᱱᱤᱛᱟᱞ ᱦᱤᱡᱩᱜ ᱟᱹᱧ ᱱᱟᱦᱟᱜ᱾ ᱵᱟᱥ ᱠᱩᱪ ᱢᱟᱦᱤᱱᱮ ᱚᱨ, ᱵᱟᱥ ᱠᱩᱪ ᱢᱟᱦᱤᱱᱮ ᱚᱨ, ᱤᱥᱠᱮ ᱵᱟᱫ ᱠᱩᱞᱤ ᱠᱩᱞᱤ ᱠᱟᱛᱮᱧ ᱦᱤᱡᱩᱜᱼᱟ ᱱᱟᱦᱟᱜ᱾ ᱤᱧ ᱤᱧᱟᱹᱜ ᱵᱞᱚᱜ ᱨᱮ ᱠᱩᱞᱤ ᱠᱩᱞᱤ ᱠᱟᱛᱮᱧ ᱦᱤᱡᱩᱜᱼᱟ ᱱᱟᱦᱟᱜ ᱠᱤ ᱚᱠᱟ ᱚᱠᱟ ᱡᱟᱭᱜᱟ ᱤᱧ ᱪᱟᱞᱟᱜ ᱞᱟᱹᱠᱛᱤ, ᱚᱠᱟ ᱚᱠᱟ ᱡᱟᱭᱜᱟ ᱨᱮ ᱤᱧ ᱨᱮᱱ ᱡᱟᱫᱟ ᱚᱰᱤᱭᱮᱱᱥ ᱦᱮᱱᱟᱜ ᱠᱚᱣᱟ, ᱚᱱᱟ ᱚᱱᱟ ᱡᱟᱭᱜᱟ ᱪᱟᱞᱟᱜ ᱤᱧ ᱱᱟᱦᱟᱜ᱾ ᱚᱯᱷ ᱠᱳᱨᱥ, ᱤᱧ ᱴᱨᱟᱵᱷᱮᱞᱟᱨ ᱥᱚᱠ ᱛᱤᱧ ᱦᱮᱱᱟᱜ ᱵᱚᱦᱚᱛ ᱡᱟᱫᱟ᱾ You know, mountains and ᱣᱟᱫᱤᱭᱟᱥ, ᱡᱟᱦᱟᱸ ᱯᱮ ᱱᱮᱪᱟᱨᱟᱞ ᱦᱮᱱᱟᱜᱼᱟ, ᱴᱷᱤᱠ ᱦᱮ, ᱱᱮᱪᱟᱨ ᱦᱮᱱᱟᱜᱼᱟ, ᱛᱚ ᱱᱮᱪᱟᱨᱟᱞ᱾ ᱱᱮᱦᱟ, ᱞᱮᱴ ᱮᱱᱟ ᱵᱤᱱ? ᱟᱹᱞᱤᱧ ᱢᱟ ᱞᱟᱹᱭ ᱠᱮᱜᱼᱟ ᱞᱤᱧ ᱪᱮᱫ ᱞᱟᱹᱜᱤᱫ ᱵᱟᱹᱞᱤᱧ ᱟᱯᱞᱳᱰᱮᱜᱼᱟ᱾ ᱳᱠᱮ, ᱛᱚ ᱟᱹᱵᱤᱱ ᱞᱟᱹᱜᱤᱫ ᱞᱟᱹᱭ ᱟᱵᱤᱱ ᱠᱟᱱᱟᱞᱤᱧ᱾ ᱱᱤᱛᱚᱝ ᱟᱹᱞᱤᱧ ᱠᱟᱹᱡ ᱵᱤᱡᱤ ᱦᱮᱱᱟᱜ ᱞᱤᱧᱟ ᱟᱹᱞᱤᱧᱟᱜ ᱠᱷᱩᱫ ᱠᱟ ᱞᱟᱭᱤᱯᱷ ᱵᱮᱱᱟᱣ ᱨᱮ, ᱛᱚ ᱚᱱᱟ ᱪᱤᱠᱟᱹ ᱰᱮᱞᱤ ᱵᱞᱚᱜᱥ ᱵᱟᱹᱞᱤᱧ ᱟᱯᱞᱳᱰᱮᱜᱼᱟ᱾ ᱛᱚ ᱟᱹᱞᱤᱧ ᱱᱟᱦᱟᱜ ᱟᱯᱞᱳᱰ ᱟᱹᱞᱤᱧ 5 ᱫᱤᱱ ᱨᱮᱱᱟᱜ ᱜᱮᱯ ᱨᱮ, ᱛᱚ ᱟᱯᱮ 5 ᱫᱤᱱ ᱨᱮᱱᱟᱜ ᱜᱮᱯ ᱨᱮ ᱧᱮᱞ ᱯᱮ, ᱟᱨ ᱯᱞᱤᱡ ᱛᱷᱚᱲᱟ ᱥᱟ ᱱᱤᱛᱚᱝ ᱮᱰᱡᱟᱥᱴ ᱦᱟᱛᱟᱲ ᱯᱮ᱾ ᱟᱨ ᱵᱟᱥ ᱵᱟᱠᱤ ᱡᱚᱛᱚ ᱴᱷᱤᱠ ᱜᱮᱭᱟ᱾ ᱟᱨ ᱞᱟᱭᱤᱠ ᱠᱚ, ᱥᱮᱭᱟᱨ ᱠᱚ, ᱥᱟᱵᱥᱠᱨᱟᱭᱤᱵ ᱛᱟᱨᱟ ᱠᱟᱜ ᱯᱮ, ᱟᱯᱮ ᱨᱮᱱ ᱜᱟᱛᱮ ᱠᱚ ᱥᱟᱶ, ᱡᱚᱴᱟᱣ ᱠᱚ ᱥᱟᱶ, ᱯᱷᱮᱢᱤᱞᱤ ᱢᱮᱢᱵᱟᱨᱥ ᱠᱚ ᱥᱟᱶ ᱥᱮᱭᱟᱨ ᱛᱟᱨᱟᱭ ᱯᱮ ᱵᱷᱟᱹᱭ, ᱦᱮᱸ ᱪᱮ ᱵᱟᱝᱟ? ᱟᱨ ᱧᱮᱞ ᱯᱮ᱾ ᱟᱨ ᱪᱮᱫ ᱠᱚ ᱞᱟᱹᱭᱟᱵᱚᱱ? ᱟᱯᱮ ᱨᱚᱲ ᱯᱮ ᱞᱚᱜᱚᱱ ᱞᱚᱜᱚᱱ᱾ ᱤᱧ ᱵᱩᱡᱷᱟᱹᱣ ᱵᱟᱹᱧ ᱫᱟᱲᱮᱭᱟᱜᱼᱟ ᱠᱤ᱾ ᱥᱟᱨᱤᱛᱟ, ᱤᱧ ᱫᱚ ᱮᱠᱞᱟ ᱜᱤᱭᱟᱹᱧ᱾ I'm alone, I'm alone, I'm single child. Hi ᱱᱤᱞᱤᱢᱟ᱾ ᱟᱨ ᱱᱩᱭ ᱫᱚ ᱤᱧᱤᱡ ᱠᱟᱡᱤᱱ ᱠᱟᱱᱟᱭ᱾ ᱠᱟᱡᱤᱱ ᱠᱟᱱᱟ? ᱦᱟᱭ ᱵᱷᱟᱨᱛᱤ ᱦᱟᱸᱥᱫᱟ᱾ ᱟᱯᱮ ᱫᱤᱥᱚᱢ ᱫᱚ ᱫᱟᱜᱮᱜᱼᱟ ᱥᱮ ᱵᱟᱝ ᱜᱮ? ᱟᱞᱮ ᱫᱤᱥᱚᱢ ᱫᱚ ᱵᱟᱭ ᱫᱟᱜᱮᱜᱼᱟ, ᱱᱚᱛᱮ ᱫᱚ ᱥᱚᱠᱛᱚ ᱜᱚᱨᱚᱢ ᱠᱟᱱᱟ, ᱚᱱᱟ ᱪᱤᱠᱟᱹ ᱯᱟᱝᱠᱷᱟ ᱪᱟᱹᱞᱩ ᱠᱟᱛᱮ ᱫᱩᱲᱩᱵ ᱟᱠᱟᱱᱟᱞᱤᱧ᱾ ᱟᱥᱟᱭᱟᱹᱧ ᱟᱯᱮ ᱯᱟᱞᱮ ᱵᱮᱥ ᱞᱮᱠᱟ ᱟᱲᱟᱝ ᱟᱸᱡᱚᱢᱮᱜᱼᱟ ᱯᱮ᱾ ᱚᱸᱰᱮ ᱜᱮ ᱞᱟᱜᱟᱣ ᱠᱟᱜ ᱢᱮ᱾ ᱟᱨ ᱞᱟᱹᱭ ᱯᱮ, ᱟᱫᱷᱟ ᱜᱷᱚᱱᱴᱟ ᱦᱳ ᱜᱮᱭᱟ᱾ ᱠᱚᱢᱮᱱᱴ ᱯᱮ᱾ ᱟᱞᱮ ᱥᱮᱫ ᱦᱚᱸ ᱥᱚᱠᱛᱚ ᱜᱚᱨᱚᱢ ᱠᱟᱱᱟ᱾ ᱟᱯᱮ ᱥᱮᱫ ᱫᱚ ᱱᱟᱜ ᱚᱠᱟᱛᱮ, ᱚᱠᱟᱨᱮ? ᱞᱟᱹᱭ ᱵᱤᱱ᱾ ᱟᱯᱮ ᱞᱟᱹᱭ ᱦᱚᱸ ᱵᱟᱯᱮ ᱞᱟᱹᱭᱟ ᱚᱠᱟ ᱡᱟᱭᱜᱟ ᱠᱷᱚᱱ ᱟᱯᱮ ᱤᱧ ᱜᱮ ᱧᱮᱞᱤᱧ ᱠᱟᱱᱟ ᱯᱮ ᱛᱮᱦᱮᱧ᱾ सुमित्रा, मैंने रिप्लाई किया ना आपको, आपने जो पूछा था। अच्छा, फिर से पूछिए, मैं रिप्लाई करती हूँ। पूछिए, पूछिए। वो क्या बोलते हैं, जल्दी जल्दी ऊपर हो जाता है ना, तो। अच्छा, झारग्राम। हाँ, ᱛᱚ ᱱᱤᱛᱚᱜ ᱫᱚ ᱜᱚᱴᱟ ᱯᱟᱲᱟ ᱜᱮ ᱤᱭᱟᱹ ᱠᱟᱱᱟ᱾ ᱟᱪᱪᱷᱟ, ᱡᱷᱟᱲᱜᱨᱟᱢ ᱥᱟᱭᱤᱰ, ᱳᱠᱮ, ᱱᱤᱭᱟᱹ ᱡᱷᱟᱲᱜᱨᱟᱢ ᱥᱟᱭᱤᱰ ᱨᱮᱱ ᱵᱚᱦᱚᱛ ᱥᱟᱨᱮ ᱚᱰᱤᱭᱮᱱᱥ ᱢᱮᱱᱟᱜ ᱠᱚᱣᱟ ᱚᱱᱛᱮ ᱨᱮᱱ, ᱛᱚ ᱚᱱᱛᱮ ᱨᱮᱱ ᱦᱚᱸ ᱟᱹᱰᱤ ᱦᱚᱲ ᱢᱮᱱᱟ ᱠᱚ ᱠᱤ ᱫᱤᱫᱤ ᱦᱤᱡᱩᱜ ᱢᱮ ᱡᱷᱟᱲᱜᱨᱟᱢ ᱥᱮᱫ᱾ ᱤᱧ ᱡᱷᱟᱲᱜᱨᱟᱢ ᱫᱚ ᱵᱟᱥ ᱣᱟᱦᱤ ᱜᱟᱹᱰᱤ ᱛᱮ ᱯᱟᱨᱚᱢ ᱜᱮ ᱯᱟᱨᱚᱢ ᱟᱠᱟᱱᱟ, ᱮᱥᱮ ᱯᱟᱨᱴᱤᱠᱩᱞᱟᱨ ᱚᱱᱟ ᱡᱟᱭᱜᱟ ᱫᱚ ᱵᱟᱹᱧ ᱪᱟᱞᱟᱣ ᱟᱠᱟᱱᱟ᱾ ᱠᱟᱵᱷᱤ ᱢᱚᱠᱟ ᱧᱟᱢ ᱠᱷᱟᱱ ᱫᱚᱧ ᱪᱟᱞᱟᱜᱼᱟ᱾ ᱪᱟᱸᱫᱚ ᱨᱟᱠᱟᱵ, ᱪᱟᱸᱫᱚ ᱨᱟᱠᱟᱵ᱾ ᱟᱪᱪᱷᱟ, ᱳᱠᱮ᱾ अमिता, धनबाद में कोई मेहमान है कि नहीं दी? ᱵᱟᱹᱱᱩᱜ ᱠᱚᱣᱟ ᱛᱟᱞᱮ ᱯᱮᱲᱟ᱾ ᱟᱢ ᱜᱮ ᱯᱮᱲᱟ ᱵᱮᱱᱟᱜ ᱢᱮ, ᱮᱱᱠᱷᱟᱱ ᱟᱢ ᱴᱷᱮᱱ ᱦᱤᱨᱤ ᱪᱟᱞᱟᱜ ᱟᱞᱮ᱾ आपके पास जाएंगे, आप ही हमारे मेहमान बन जाओ। देखो, गर्म हो जाता है। और क्या बोलूँ मैं? गाना सुनाओ। सच्ची? ᱦᱟᱯᱮ, ᱤᱧ ᱫᱚ ᱵᱟᱹᱧ ᱩᱭᱦᱟᱹᱨᱮᱜᱼᱟ ᱥᱮᱨᱮᱧ ᱠᱚ᱾ ᱥᱮᱨᱮᱧ ᱠᱚᱫᱚ ᱟᱸᱡᱚᱢ ᱜᱤᱭᱟᱹᱧ, ᱞᱮᱠᱤᱱ ᱤᱭᱟᱹ ᱫᱚ ᱵᱟᱹᱧ ᱩᱭᱦᱟᱹᱨᱟ᱾ कैसे हो? मैं ठीक हूँ। गुरुपद माझी, हाय। हाय। ᱤᱧ ᱵᱳᱨᱮᱫ ᱯᱮᱭᱟᱹᱧ? ᱤᱧ ᱵᱟᱹᱧ ᱵᱳᱨᱮᱫ ᱯᱮᱭᱟ ᱥᱮ? ᱤᱧ ᱫᱚ ᱡᱚᱛᱚ ᱦᱚᱲ ᱱᱚᱝᱠᱟ ᱜᱮ ᱠᱩᱞᱤ ᱠᱚᱣᱟᱹᱧ᱾ ᱤᱧ ᱫᱚ ᱤᱧ ᱡᱚᱴᱟᱣ ᱥᱟᱶ ᱦᱚᱸ ᱨᱚᱲᱟᱹᱧ ᱥᱮ ᱤᱧ ᱫᱚ ᱠᱩᱞᱤ ᱠᱚᱣᱟᱹᱧ, ᱤᱧ ᱫᱚ ᱵᱳᱨ ᱫᱚ ᱵᱟᱢ ᱵᱳᱨᱚᱜ ᱠᱟᱱᱟ ᱛᱚ ᱩᱱᱟᱹᱜ ᱜᱷᱟᱹᱲᱤᱡ ᱫᱚ? ᱦᱟᱭ ᱯᱩᱱᱟᱢ, हेलो। अभी मैं आप लोगों का बात सुनेंगे। चलो, अभी आप लोग बोलो मेरे को। Thank you, Sumitra. Same to you. अच्छा, इतनी सी हंसी, छोटी सी खुशी, इतना सा टुकड़ा चांद का। आगे का लाइन मैं भूल गई। ᱟᱢ ᱵᱟᱲᱟᱭ ᱥᱮ ᱱᱚᱣᱟ ᱥᱮᱨᱮᱧ? ᱵᱟᱝ ᱜᱮ? ᱤᱧ ᱫᱚ ᱦᱤᱲᱤᱧ ᱠᱮᱫ᱾ ᱟᱪᱪᱷᱟ, ᱴᱷᱤᱠ ᱜᱮᱭᱟ᱾ ᱟᱪᱪᱷᱟ, ᱤᱧ ᱱᱮᱠᱥᱴ ᱵᱞᱚᱜ ᱨᱮ ᱱᱚᱣᱟ ᱥᱮᱨᱮᱧ ᱯᱟᱠᱟ ᱥᱮᱨᱮᱧ ᱤᱧ ᱱᱟᱜ, ᱴᱷᱤᱠ ᱜᱮᱭᱟ? ᱟᱯᱮ ᱞᱚᱠᱷᱤᱥᱣᱚᱨ ᱥᱚᱨᱮᱱ, ᱛᱟᱢᱤᱞᱱᱟᱰᱩ ᱠᱷᱚᱱ᱾ Wow, Tamil Nadu, such a beautiful place. ᱟᱢ ᱫᱤᱫᱤ ᱠᱟᱱᱟᱢ? ᱳᱠᱮ, ᱱᱤᱛᱚᱝ ᱫᱚ ᱞᱟᱡᱟᱜ ᱠᱟᱹᱱᱟᱹᱧ, ᱱᱤᱛᱚᱝ ᱫᱚ ᱵᱟᱹᱧ ᱥᱮᱨᱮᱧ ᱟᱯᱮᱭᱟ, ᱟᱨ ᱵᱞᱚᱜ ᱱᱟᱜ ᱵᱮᱱᱟᱣᱟᱹᱧ ᱥᱮ, ᱛᱚ ᱚᱱᱟ ᱵᱞᱚᱜ ᱟᱜ ᱮᱱᱰ ᱨᱮ ᱤᱧ ᱥᱮᱨᱮᱧ ᱟᱯᱮᱭᱟᱹᱧ, ᱴᱷᱤᱠ ᱜᱮᱭᱟ? ᱟᱢ ᱥᱮᱨᱮᱧ ᱟᱠᱚ ᱢᱮ᱾ ᱦᱳᱭ᱾ ᱵᱟᱥ ᱫᱩᱲᱩᱵ ᱟᱠᱟᱱᱟᱭ ᱱᱩᱭ ᱫᱚ, ᱱᱩᱭ ᱫᱚ ᱢᱚᱛᱞᱚᱵ ᱥᱳ ᱯᱤᱥ ᱠᱟᱱᱟᱭ᱾ ᱥᱮᱨᱮᱧ ᱦᱚᱸ ᱵᱟᱭ ᱥᱮᱨᱮᱧ, ᱥᱮᱨᱮᱧ ᱜᱚᱲᱚ ᱢᱮ᱾ ᱢᱟᱨᱠᱮᱴ ᱪᱟᱞᱟᱜ ᱦᱚᱸ ᱦᱮᱱᱟᱜᱼᱟ ᱤᱧ ᱠᱮ ᱫᱚ᱾ ओके दी, ब्लॉग में मैं सीख के आऊंगी। मुझे एक तो लिरिक्स याद नहीं रहते हैं सच्ची। और एक गाना है एक अभी बहुत ट्रेंड में चल रहा है, मैं कोशिश करूँ उसको गाने का, ठीक है? ᱟᱞᱚ ᱠᱚᱭᱚᱜ ᱤᱧ ᱯᱮ ᱯᱟᱦᱞᱮ᱾ ᱩᱱᱤ ᱫᱚ ᱵᱟᱭ ᱵᱟᱲᱟᱭᱟ ᱥᱮᱨᱮᱧ ᱛᱚ᱾ ᱚᱱᱟ ᱪᱤᱠᱟᱹ ᱱᱤᱛᱚᱝᱟᱜ ᱴᱨᱮᱱᱰ ᱦᱮᱱᱟᱜ ᱪᱮ ᱠᱤ I don't believe in soulmates, but तेरी नजरों ने दिल का किया जो हशर असर ये हुआ, इनमें ही डूब के हो जाऊं पार, यही है दुआ। आंखों में तेरी अजब सी अजब सी अदाएं हैं, ओ आंखों में तेरी अजब सी अजब सी अदाएं हैं। दिल को बना दे जो पतंग सांस ये। मैं भूल गई, फिर मैं भूल गई। ᱤᱧ ᱦᱚᱸ ᱵᱞᱚᱜ ᱨᱮ ᱪᱮᱦᱨᱟ ᱛᱮ ᱥᱮᱨᱮᱧ ᱟᱯᱮᱭᱟᱹᱧ, ᱴᱷᱤᱠ ᱜᱮᱭᱟ? ᱱᱤᱛᱚᱝ ᱫᱚ ᱵᱟᱹᱧ ᱩᱭᱦᱟᱹᱨᱮᱜᱼᱟ ᱞᱤᱨᱤᱠᱥ ᱠᱚ᱾ I'm so ᱦᱮᱸ, ᱱᱤᱛᱚᱝ ᱡᱚᱛᱚ ᱴᱨᱮᱱᱰ ᱨᱮ ᱦᱮᱱᱟᱜᱼᱟ, ᱡᱚᱛᱚ ᱦᱚᱲ ᱱᱤᱭᱟᱹ ᱞᱟᱜᱟᱭᱮᱫᱼᱟ ᱠᱚ ᱟᱠᱚᱣᱟᱜ ᱥᱴᱮᱴᱟᱥ ᱠᱚᱨᱮ᱾ ᱤᱧ ᱫᱚ ᱰᱟᱭᱨᱮᱠᱴ ᱥᱮᱨᱮᱧ ᱠᱟᱜ ᱠᱟᱹᱱᱟᱹᱧ᱾ Type of girls in summer is a topic. Yes, definitely. ᱱᱤᱭᱟᱹ ᱴᱚᱯᱤᱠ ᱢᱟ ᱤᱧ ᱦᱚᱸ ᱩᱭᱦᱟᱹᱨ ᱟᱠᱟᱫ ᱜᱤᱭᱟᱹᱧ, ᱴᱷᱤᱠ ᱜᱮᱭᱟ? ᱱᱤᱭᱟᱹ ᱴᱚᱯᱤᱠ ᱩᱭᱦᱟᱹᱨ ᱟᱠᱟᱫ ᱜᱤᱭᱟᱹᱧ, ᱰᱮᱯᱷᱤᱱᱮᱴᱞᱤ ᱤᱧ ᱵᱮᱱᱟᱣᱟᱹᱧ ᱱᱟᱜ ᱛᱚᱵᱮ᱾ ᱟᱨᱦᱚᱸ ᱤᱱᱟᱹ ᱦᱚᱸ ᱢᱮᱛᱟ ᱯᱮ ᱠᱟᱹᱱᱟᱹᱧ, ᱱᱤᱛᱚᱝ ᱤᱱᱟᱹ ᱜᱚᱨᱚᱢ ᱠᱟᱱᱟ, ᱤᱛᱱᱟ ᱜᱚᱨᱚᱢ ᱠᱟᱱᱟ, ᱟᱨ ᱤᱧ ᱩᱱᱟᱹᱜ ᱥᱚᱠᱛᱚ ᱩᱫᱽᱜᱟᱹᱨᱚᱜ ᱟᱹᱧ ᱠᱤ, ᱢᱚᱛᱞᱚᱵ, ᱛᱟᱭᱚᱢ ᱛᱮ ᱵᱷᱤᱰᱤᱭᱳᱧ ᱢᱮᱱᱟ, ᱤᱧ ᱫᱚ ᱪᱮᱦᱨᱟ ᱵᱟᱹᱧ ᱧᱮᱞᱚᱜ ᱠᱟᱱᱟ, ᱯᱩᱨᱟᱹ ᱢᱮᱫᱦᱟ ᱤᱧ ᱫᱚ ᱯᱩᱨᱟᱹ ᱩᱫᱽᱜᱟᱹᱨ ᱪᱟᱵᱟᱭᱮᱱᱟ, ᱤᱧ ᱫᱚ ᱵᱟᱹᱧ ᱥᱩᱴᱟ᱾ ᱠᱤᱭᱩᱸᱠᱤ ᱢᱤᱫᱴᱟᱝ ᱯᱷᱮᱥ ᱵᱷᱮᱞᱤᱭᱩ ᱦᱚᱸ ᱢᱤᱫᱴᱟᱝ ᱦᱮᱱᱟᱜᱼᱟ ᱥᱮ, ᱟᱨ ᱤᱧᱟᱹᱜ ᱯᱷᱮᱥ ᱵᱷᱮᱞᱤᱭᱩ, ओ my God, इतनी मोटी हूँ, ठीक है। तो फिर कभी कभी ᱤᱧ ᱟᱯᱱᱟ ᱪᱮᱦᱨᱟ ᱥᱠᱨᱤᱱ ᱨᱮ ᱪᱮᱦᱨᱟ ᱵᱟᱹᱧ ᱧᱮᱞᱟ, ᱛᱚ ᱛᱟᱭᱱᱚᱢ ᱫᱚᱧ ᱟᱹᱲᱤᱥᱚᱜᱼᱟ, ᱤᱧ ᱫᱚ ᱵᱟᱹᱧ ᱵᱮᱱᱟᱣᱟ, मैं बनाऊंगी नहीं, मैं बिल्कुल नहीं बनाऊंगी। तो फिर ᱟᱹᱲᱤᱥᱚᱜ ᱤᱧ ᱫᱚ ᱛᱟᱭᱱᱚᱢ᱾ ᱱᱚᱣᱟ ᱥᱮᱨᱮᱧ ᱤᱧ ᱫᱩᱵᱟᱨᱟ ᱥᱮᱨᱮᱧ ᱟᱯᱮᱭᱟᱹᱧ ᱱᱟᱦᱟᱜ, ᱯᱟᱠᱠᱟ ᱫᱩᱵᱟᱨᱟ ᱥᱮᱨᱮᱧ ᱟᱯᱮᱭᱟᱹᱧ ᱱᱟᱦᱟᱜ ᱡᱟᱦᱟᱸ ᱮᱴᱟᱜᱟᱜ ᱵᱞᱚᱜᱥ ᱨᱮ᱾ ᱟᱢ ᱥᱮᱨᱮᱧ ᱢᱮ, ᱤᱧ ᱜᱚᱲᱚᱭᱟᱹᱧ᱾ ᱥᱮᱨᱮᱧ ᱢᱮ᱾ ᱚᱠᱟ ᱥᱮᱨᱮᱧ? ᱚᱠᱟ ᱥᱮᱨᱮᱧ ᱞᱟᱹᱭ ᱢᱮ᱾ ᱞᱮ, ᱥᱮᱨᱮᱧ ᱦᱚᱸ ᱵᱟᱭ ᱩᱭᱦᱟᱹᱨ ᱟᱠᱟᱫ ᱢᱮ, ᱥᱮᱨᱮᱧ ᱢᱮ, ᱤᱧ ᱜᱚᱲᱚ ᱟᱢᱟ᱾ ᱩᱭᱦᱟᱹᱨ ᱦᱟᱛᱟᱲ ᱢᱮ᱾ ᱳᱠᱮ, ᱛᱚ ᱢᱩᱪᱟᱹᱫ ᱟᱵᱚᱱ᱾ ᱱᱟᱭ ᱫᱤ, ᱟᱢ ᱟᱹᱰᱤ ᱜᱮ ᱪᱮᱦᱨᱟ ᱜᱮᱭᱟᱢ᱾ ᱳ ᱫᱩᱞᱟᱹᱲ, thank you so much. Okay, ᱛᱚ ᱱᱤᱭᱟᱹ ᱟᱹᱰᱤ ᱦᱚᱲ ᱱᱤᱭᱟᱹ ᱠᱚᱥᱪᱮᱱ ᱢᱮᱱᱮ ᱠᱤ ᱟᱢ ᱫᱩᱞᱟᱹᱲ ᱣᱟᱨᱰ ᱪᱮᱫ ᱞᱟᱹᱜᱤᱫ ᱤᱭᱩᱡᱟᱢ? ᱛᱚ ᱮᱠᱪᱩᱭᱮᱞᱤ ᱥᱮ ᱫᱩᱞᱟᱹᱲ ᱣᱟᱨᱰ ᱫᱚ ᱱᱤᱭᱟᱹ ᱮᱠᱥ ᱤᱭᱩᱡᱽ ᱛᱟᱦᱮᱸᱫ᱾ ᱛᱚ ᱯᱷᱤᱨ ᱩᱱ ᱡᱚᱠᱷᱚᱱ ᱫᱚ ᱵᱤᱞᱠᱩᱞ ᱵᱟᱹᱧ ᱠᱩᱥᱤᱭᱟᱜ ᱛᱟᱦᱮᱸᱫ ᱱᱚᱣᱟ ᱣᱟᱨᱰ, ᱵᱤᱞᱠᱩᱞ ᱵᱟᱝᱟ᱾ ᱤᱥᱠᱮ ᱵᱟᱫ ᱟᱯᱷᱴᱟᱨ ᱵᱨᱮᱠᱟᱯ ᱫᱚ ᱴᱷᱤᱠ ᱜᱮ ᱠᱩᱥᱤᱭᱟᱜ ᱟᱹᱧ᱾ ᱩᱭᱦᱟᱹᱨ ᱠᱮᱜᱼᱟᱢ? मेरे को याद आ रहा, लेकिन कौन सा तो पता नहीं। वो कबीर सिंह का था जो गाना। कौन सा? एक तो जो था, गाते रहते थे जो। कबीर सिंह का? तुझे कितना चाहने लगे हम, कैसे हुआ मैं तेरा बन जाऊंगा। वो वाला, उसको स्टार्टिंग कैसे होता है? ᱡᱚᱦᱟᱨ ᱵᱟᱹᱵᱩ, thank you so much. ᱟᱪᱪᱷᱟ, ᱟᱹᱵᱤᱱ ᱥᱟᱯᱳᱨᱴ ᱵᱮᱱᱟᱞᱤᱧ᱾ ᱟᱨᱮ, ᱰᱮᱯᱷᱤᱱᱮᱴᱞᱤ ᱟᱯᱮ ᱵᱞᱚᱜᱥ ᱵᱮᱱᱟᱣ ᱯᱮ, ᱱᱟᱯᱟᱭ ᱱᱟᱯᱟᱭ ᱵᱞᱚᱜᱥ ᱵᱮᱱᱟᱣ ᱯᱮ᱾ ᱟᱯᱮ ᱡᱚᱛᱚ ᱦᱚᱲ ᱥᱟᱯᱳᱨᱴ ᱦᱮᱱᱟᱜᱼᱟ, ᱮᱠᱫᱚᱢ ᱵᱚᱦᱩᱛ ᱦᱤ ᱵᱷᱚᱭᱟᱱᱚᱠ ᱴᱟᱭᱤᱯ ᱠᱟ ᱥᱟᱯᱳᱨᱴ ᱦᱮᱱᱟᱜᱼᱟ᱾ ᱥᱟᱱᱛᱷᱟᱞᱤ ᱥᱚᱝ, ᱳᱠᱮ, ᱥᱟᱱᱛᱷᱟᱞᱤ ᱥᱚᱝ ᱵᱞᱚᱜ ᱨᱮ, ᱵᱞᱚᱜ ᱨᱮ, ᱵᱞᱚᱜ ᱨᱮ, ᱵᱞᱚᱜ ᱨᱮ᱾ ᱥᱟᱱᱛᱷᱟᱞᱤ ᱥᱚᱝ ᱛᱚ ᱞᱤᱨᱤᱠᱥ ᱟᱨ ᱵᱟᱹᱧ ᱩᱭᱦᱟᱹᱨ ᱫᱟᱲᱮᱭᱟᱜᱼᱟ᱾ ᱦᱤᱱᱫᱤ ᱛᱚ ᱮᱥᱮ ᱜᱮ ᱵᱟᱹᱧ ᱩᱭᱦᱟᱹᱨ ᱫᱟ, ᱥᱟᱱᱛᱷᱟᱞᱤ ᱢᱟ ᱟᱨ ᱵᱟᱹᱧ ᱵᱩᱡᱷᱟᱹᱣ ᱫᱟᱲᱮᱭᱟᱜᱼᱟ ᱵᱞᱚᱜᱥ ᱞᱤᱨᱤᱠᱥ ᱠᱚ, ᱛᱚ ᱯᱷᱤᱨ ᱵᱞᱚᱜᱥ ᱨᱮ ᱪᱮᱫ ᱠᱟᱛᱮ ᱤᱧ ᱥᱮᱨᱮᱧ ᱟᱯᱮᱭᱟ ᱯᱟᱠᱠᱟ᱾ ᱜᱟᱛᱮ ᱨᱮ ᱟᱢ ᱫᱚ ᱚᱠᱟᱨᱮ ᱢᱮᱱᱟᱢᱟ? आगे मुझे नहीं पता। ᱯᱞᱤᱡ ᱟᱞᱚ ᱥᱚᱨᱢᱤᱱᱫᱟ ᱦᱚᱪᱚ ᱤᱧ ᱯᱮ᱾ ᱥᱮᱨᱮᱧ ᱟᱯᱮᱭᱟᱹᱧ ᱦᱟᱸᱜ ᱵᱞᱚᱜᱥ, ᱵᱞᱚᱜᱥ ᱧᱮᱞ ᱯᱮ ᱥᱮ, ᱰᱮᱞᱤ ᱵᱞᱚᱜᱥ, ᱫᱟᱠᱟ ᱩᱛᱩ ᱣᱟᱞᱟ ᱵᱞᱚᱜᱥ ᱧᱮᱞ ᱯᱮ, ᱚᱸᱰᱮ ᱥᱮᱨᱮᱧ ᱯᱮ, ᱟᱸᱡᱚᱢ ᱟᱯᱮᱭᱟᱹᱧ ᱦᱟᱸᱜ᱾ ᱪᱮᱫ तेरा बन जाऊंगा, ᱚᱱᱟ ᱥᱴᱟᱨᱴᱤᱝ ᱪᱮᱫ ᱞᱮᱠᱟ ᱛᱟᱦᱮᱱᱟ ᱚᱱᱟ? मेरी राहें तेरे तक है, तुझ पे ही तो मेरा हक है, इश्क मेरा तू बेशक है, तुझ पे ही तो मेरा हक है, साथ छोड़ूंगा ना तेरे पीछे आऊंगा, छीन लूंगा या खुदा से मांग लाऊंगा, तेरे नाल तकदीरां लिखवाऊंगा, मैं तेरा बन जाऊंगा। ये सेरेंग किसी और को गाना चाहिए ना मेरे लिए, मैं क्यों गा रही हूँ बताओ? ना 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 ना, मैं ना गाने वाली ये सब गाना। রবিন, ইয়েস, ভালো আছি। রিতায়া। ᱵᱟᱝᱜᱟᱞᱤ? ᱱᱟ ᱵᱟᱵᱟ, ᱱᱚᱣᱟ ᱫᱚ ᱵᱟᱝ ᱠᱟᱱᱟ, ᱱᱚᱣᱟ ᱫᱚ ᱵᱚᱦᱩᱛ ᱦᱤ ᱨᱳᱢᱟᱱᱴᱤᱠ ᱪᱮᱱᱮᱞ ᱠᱟᱱᱟ᱾ ᱠᱚᱱ ᱚᱵᱷᱤᱱᱮᱛᱟ? ᱳᱠᱮ, ᱴᱷᱤᱠ ᱜᱮᱭᱟ᱾ ᱫᱤᱯᱚᱠ ᱢᱟᱨᱰᱤ ᱰᱟᱵᱤᱝ ᱥᱮᱨᱮᱧ᱾ मेरे सब्सक्राइबर है 20,662। यस। हाँ, 62 बढ़ भी गए? हाँ। अच्छा, अच्छा। आप लोग सब्सक्राइब करोगे तभी तो ज़्यादा बढ़ेंगे ना। जल्दी जल्दी से सब्सक्राइब करो, हमें भी चाहिए 25K, 25K जल्दी जल्दी ᱠᱚᱨᱟᱣ ᱯᱮ ᱛᱚᱵᱮ ᱛᱚ᱾ ᱞᱮᱠᱤᱱ ᱱᱮᱦᱤ, ᱟᱯᱮ ᱢᱟ ᱟᱴᱠᱟᱣ ᱠᱟᱱᱟ ᱯᱮ, 20,000 ᱜᱮ ᱟᱴᱠᱟᱣ ᱦᱚᱪᱚ ᱟᱠᱟᱫᱤᱧᱟ ᱯᱮ, ᱟᱴᱠᱟᱣ ᱦᱚᱪᱚ ᱟᱠᱟᱫᱤᱧᱟ ᱯᱮ᱾ ᱟᱪᱪᱷᱟ, ᱟᱹᱰᱤ ᱦᱚᱲ ᱢᱮᱱᱟ ᱠᱚ ᱠᱤ ᱪᱮᱫ ᱞᱟᱹᱜᱤᱫ ᱥᱟᱵᱥᱠᱨᱟᱭᱵᱟᱨ ᱛᱟᱢ ᱵᱟᱠᱚ ᱧᱮᱞᱚᱜ ᱠᱟᱱᱟ? ᱟᱪᱪᱷᱟ, ᱴᱷᱤᱠ ᱜᱮᱭᱟ, ᱛᱮᱦᱮᱧ ᱜᱮ ᱟᱱᱦᱟᱭᱤᱰ ᱠᱟᱠᱚᱣᱟᱹᱧ, ᱴᱷᱤᱠ ᱜᱮᱭᱟ? ᱟᱱᱦᱟᱭᱤᱰ ᱠᱟᱠᱚᱣᱟᱹᱧ᱾ ᱟᱨ ᱤᱥᱠᱮ ᱵᱟᱫ ᱟᱯᱮ ᱥᱮᱭᱟᱨ ᱯᱮ ᱱᱚᱣᱟ ᱪᱮᱱᱮᱞ, ᱟᱨ ᱡᱚᱞᱫᱤ ᱡᱚᱞᱫᱤ ᱥᱮ ᱟᱵᱚ ᱦᱚᱸ 25K ᱠᱚᱨᱟᱣ ᱜᱚᱫ ᱠᱚᱣᱟ ᱵᱚᱱ᱾ ᱤᱥᱠᱮ ᱵᱟᱫ ᱯᱷᱤᱨ ᱟᱵᱚ ᱦᱚᱸ ᱠᱩᱪ ᱫᱷᱟᱢᱟᱠᱮᱫᱟᱨ ᱠᱚᱨᱟᱣ ᱵᱚᱱ᱾ ᱭᱮᱥ, ᱴᱷᱤᱠ ᱜᱮᱭᱟ, ᱞᱚᱜᱚᱱ ᱞᱚᱜᱚᱱ ᱟᱯᱮ ᱥᱟᱯᱳᱨᱴ ᱟᱯᱮ ᱛᱚᱵᱮ ᱛᱚ, ᱟᱯᱮ ᱢᱟ ᱵᱟᱝᱟ, ᱱᱟᱦᱤ, ᱥᱚᱵᱠᱚ ᱛᱚ ᱵᱟᱥ ᱟᱯᱱᱟ ᱠᱟᱢ ᱥᱟᱦᱤ ᱦᱮ᱾ आपका कितना सब्सक्राइबर? ᱟᱪᱪᱷᱟ, ᱪᱚᱞᱚ ᱛᱚᱵᱮ, ᱱᱤᱛᱚᱝ ᱫᱚ ᱢᱩᱪᱟᱹᱫ ᱟᱵᱚᱱ ᱱᱚᱣᱟ᱾ ᱟᱹᱞᱤᱧ ᱡᱟᱦᱟᱸ ᱢᱮᱱ ᱥᱟᱱᱟ ᱞᱮᱫ ᱞᱤᱧᱟ, ᱟᱹᱞᱤᱧ ᱚᱱᱟ ᱠᱚ ᱢᱮᱱ ᱠᱮᱜᱼᱟ ᱞᱤᱧ, ᱴᱷᱤᱠ ᱜᱮᱭᱟ? ᱟᱨ ᱟᱯᱮ ᱵᱟᱥ ᱱᱚᱝᱠᱟ ᱜᱮ ᱥᱟᱯᱳᱨᱴ ᱮᱢ ᱟᱠᱟ ᱛᱟᱦᱮᱱ ᱯᱮ᱾ ᱛᱷᱚᱲᱟ ᱥᱟ ᱮᱰᱡᱟᱥᱴ ᱟᱯᱮ ᱦᱚᱸ ᱠᱚᱨᱟᱣ ᱯᱮ, ᱤᱧ ᱛᱷᱚᱲᱟ ᱥᱟ ᱮᱰᱡᱟᱥᱴ ᱮᱜ ᱟᱹᱧ᱾ ᱤᱧ ᱦᱚᱸ ᱵᱟᱲᱟᱭᱟᱹᱧ ᱠᱤ ᱤᱧ ᱨᱮᱱ ᱥᱟᱵᱥᱠᱨᱟᱭᱵᱟᱨ ᱛᱤᱱᱟᱹᱜ ᱤᱢᱯᱚᱨᱴᱮᱱᱴ ᱜᱮᱭᱟ ᱠᱚ ᱤᱧ ᱞᱟᱹᱜᱤᱫ, ᱟᱨ ᱩᱱᱠᱩ ᱜᱮ ᱫᱤᱱ ᱫᱤᱱ ᱟᱜᱟᱨ ᱵᱞᱚᱜᱥ ᱵᱟᱹᱧ ᱮᱢᱟ ᱠᱚᱣᱟ, ᱛᱚ ᱚᱯᱷᱠᱳᱨᱥ ᱩᱱᱠᱩ ᱵᱟᱠᱚ ᱠᱩᱥᱤᱭᱟᱜᱼᱟ᱾ ᱤᱱᱠᱟᱹ ᱫᱚ ᱦᱤᱲᱤᱧ ᱤᱫᱤᱭᱤᱧᱟ ᱠᱚ, ᱴᱷᱤᱠ ᱜᱮᱭᱟ? ᱛᱚ ᱢᱟᱲᱟᱝ ᱫᱚ ᱤᱧ ᱢᱟ ᱱᱤᱭᱟᱹ ᱵᱷᱟᱹᱵᱤ ᱞᱮᱱ ᱜᱮ ᱛᱟᱦᱮᱸᱫ ᱠᱤ ᱳᱠᱮ, ᱤᱧ ᱱᱤᱡᱮᱨ ᱨᱮ ᱣᱟᱨᱠ ᱮᱜ ᱟᱹᱧ, ᱛᱚ ᱤᱧ ᱠᱩᱪ ᱥᱚᱢᱚᱭ ᱠᱮ ᱞᱤᱭᱮ, ᱠᱩᱪ ᱢᱟᱦᱤᱱᱚ ᱠᱮ ᱞᱤᱭᱮ ᱜᱮᱯ ᱦᱟᱛᱟᱣᱟᱹᱧ ᱤᱭᱩᱴᱤᱭᱩᱵ ᱠᱷᱚᱱ, ᱵᱟᱠᱤ ᱚᱱᱠᱟ ᱵᱟᱭ ᱦᱩᱭ ᱫᱟᱲᱮᱭᱟᱜ, ᱢᱚᱛᱞᱚᱵ ᱚᱱᱠᱟ ᱵᱟᱭ ᱦᱩᱭ ᱫᱟᱲᱮᱭᱟᱜᱼᱟ᱾ ᱪᱤᱠᱟᱹᱛᱮ ᱠᱤ ᱤᱧ ᱧᱮᱞᱮᱫ ᱠᱚᱣᱟᱹᱧ ᱠᱤ ᱡᱩᱫᱤ ᱮᱠᱫᱚᱢ 15 ᱫᱤᱱᱟᱜ ᱜᱮᱯ ᱨᱮ ᱤᱧ ᱟᱲᱟᱜ ᱠᱮᱜ ᱟᱹᱧ ᱵᱷᱤᱰᱤᱭᱳ, ᱛᱚ ᱤᱧ ᱧᱮᱞ ᱠᱮᱜ ᱟᱹᱧ ᱠᱤ ᱵᱷᱤᱭᱩᱡᱽ ᱠᱚᱢ ᱮᱱᱟ, ᱥᱟᱵᱥᱠᱨᱟᱭᱵᱟᱨᱥ ᱵᱟᱠᱚ ᱧᱮᱞᱮᱜᱼᱟ᱾ ᱛᱚ ᱚᱱᱟ ᱞᱟᱹᱜᱤᱫ ᱤᱧ ᱧᱟᱢ ᱠᱟᱹᱱᱟᱹᱧ ᱛᱟᱦᱮᱸᱫ ᱠᱤ ᱴᱷᱤᱠ ᱜᱮᱭᱟ, ᱠᱚᱢ ᱥᱮ ᱠᱚᱢ 5 ᱫᱤᱱ ᱨᱮᱱᱟᱜ ᱤᱱᱴᱟᱨᱵᱷᱮᱞ ᱨᱮ ᱨᱮᱦᱚᱸ ᱛᱚ ᱤᱧ ᱵᱞᱚᱜᱥ ᱵᱮᱱᱟᱣᱟᱹᱧ, ᱵᱷᱤᱰᱤᱭᱳ ᱵᱮᱱᱟᱣᱟᱹᱧ, ᱴᱷᱤᱠ ᱜᱮᱭᱟ, ᱟᱯᱱᱟ ᱴᱟᱭᱤᱢ ᱚᱰᱚᱠ ᱠᱟᱛᱮ᱾ ᱟᱫᱟᱨᱣᱟᱭᱤᱡ ᱤᱧ ᱫᱤᱱ ᱵᱷᱟᱨ ᱵᱚᱦᱚᱛ ᱡᱟᱫᱟ ᱵᱤᱡᱤ ᱜᱮ ᱛᱟᱦᱮᱱᱟᱹᱧ, ᱴᱷᱤᱠ ᱜᱮᱭᱟ, ᱤᱧ ᱠᱷᱩᱫ ᱠᱚ ᱴᱟᱭᱤᱢ ᱵᱟᱹᱧ ᱧᱟᱢᱟ ᱠᱷᱩᱫ ᱠᱚ ᱞᱟᱹᱜᱤᱫ᱾ ᱛᱚ ᱯᱷᱤᱨ ᱵᱷᱤ ᱤᱧ ᱴᱟᱭᱤᱢ ᱚᱰᱚᱠ ᱠᱟᱛᱮ ᱤᱧ ᱟᱯᱮ ᱞᱟᱹᱜᱤᱫ ᱵᱷᱤᱰᱤᱭᱳ ᱵᱮᱱᱟᱣᱟᱹᱧ, ᱴᱷᱤᱠ ᱜᱮᱭᱟ᱾ ᱟᱨ ᱡᱩᱫᱤ ᱟᱯᱮ ᱵᱟᱯᱮ ᱠᱩᱥᱤᱭᱟᱜᱼᱟ ᱪᱮ, ᱛᱚ ᱟᱯᱮ ᱠᱚᱢᱮᱱᱴ ᱨᱮ ᱤᱧ ᱠᱮ ᱵᱮᱡᱷᱤᱡᱷᱟᱹᱠ ᱠᱚᱢᱮᱱᱴ ᱫᱟᱲᱮᱭᱟᱜᱼᱟ ᱯᱮ, ᱴᱷᱤᱠ ᱜᱮᱭᱟ, ᱤᱧ ᱫᱚ ᱵᱟᱹᱧ ᱟᱹᱲᱤᱥᱚᱜᱼᱟ, ᱠᱤᱭᱩᱸᱠᱤ ᱤᱧ ᱵᱟᱲᱟᱭᱟᱹᱧ ᱠᱤ ᱚᱰᱤᱭᱮᱱᱥ ᱟᱹᱰᱤ ᱰᱷᱮᱨ ᱛᱟᱨᱟ ᱠᱚ ᱛᱟᱦᱮᱱᱟ ᱠᱚ, ᱴᱷᱤᱠ ᱜᱮᱭᱟ᱾ ᱡᱩᱫᱤ ᱟᱯᱮ ᱚᱠᱟ ᱵᱷᱤᱰᱤᱭᱳ ᱵᱟᱯᱮ ᱠᱩᱥᱤᱭᱟᱜᱼᱟ ᱪᱮ, ᱮᱱᱠᱷᱟᱱ ᱰᱮᱯᱷᱤᱱᱮᱴᱞᱤ ᱟᱯᱮ ᱤᱧ ᱠᱮ ᱠᱚᱢᱮᱱᱴ ᱥᱮᱠᱥᱚᱱ ᱨᱮ ᱞᱟᱹᱭᱟᱹᱧ ᱯᱮ ᱠᱤ ᱫᱤᱫᱤ, ᱟᱞᱮ ᱱᱚᱝᱠᱟᱱᱟᱜ ᱵᱷᱤᱰᱤᱭᱳᱥ ᱵᱟᱞᱮ ᱠᱩᱥᱤᱭᱟᱜ ᱠᱟᱱᱟ, ᱛᱚ ᱟᱯᱮ ᱚᱱᱟ ᱢᱮᱱ ᱯᱮ, ᱟᱨ ᱤᱧ ᱚᱱᱠᱟᱱᱟᱜ ᱵᱷᱤᱰᱤᱭᱳᱥ ᱭᱟ ᱚᱱᱠᱟᱱᱟᱜ ᱵᱞᱚᱜᱥ ᱵᱟᱹᱧ ᱵᱮᱱᱟᱣᱟ᱾ ᱟᱯᱮ ᱡᱟᱦᱟᱸ ᱵᱟᱯᱮ ᱠᱩᱥᱤᱭᱟᱜᱼᱟ ᱪᱮ, ᱚᱱᱟ ᱰᱮᱯᱷᱤᱱᱮᱴᱞᱤ ᱤᱧ ᱠᱮ ᱞᱟᱹᱭᱟᱹᱧ ᱯᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ, ᱴᱷᱤᱠ ᱜᱮᱭᱟ᱾ ᱟᱨ ᱠᱩᱥᱤᱭᱟᱜᱼᱟ ᱯᱮ ᱛᱚ ᱚᱱᱟ ᱢᱟ ᱰᱮᱯᱷᱤᱱᱮᱴᱞᱤ ᱞᱟᱹᱭ ᱜᱮᱭᱟ ᱯᱮ, ᱦᱮᱸ ᱥᱮ ᱵᱟᱝᱟ? ᱟᱨ ᱛᱚ ᱵᱟᱥ, ᱢᱤᱫ ᱫᱷᱟᱣ ᱨᱚᱲ ᱵᱤᱱ᱾ ᱳᱠᱮ, ᱛᱚ ᱟᱹᱵᱤᱱᱟᱜ ᱪᱮᱱᱮᱞ ᱧᱩᱛᱩᱢ ᱪᱮᱫ ᱛᱟᱦᱮᱸ ᱞᱮᱱᱟ? ᱟᱨ ᱢᱤᱫ ᱫᱷᱟᱣ ᱞᱟᱹᱭ ᱵᱤᱱ᱾ ᱦᱟᱸ, ᱱᱤᱱᱟᱹᱜ ᱜᱮ ᱛᱟᱦᱮᱸ ᱞᱮᱱᱟ ᱛᱟᱦᱮᱸᱫ, ᱴᱷᱤᱠ ᱜᱮᱭᱟ᱾ ᱟᱨ ᱵᱟᱥ ᱟᱯᱮ ᱛᱟᱦᱮᱱ ᱯᱮ ᱤᱧ ᱥᱟᱶ ᱡᱩᱲᱟᱹᱣ ᱠᱟᱛᱮ, ᱟᱨ ᱟᱯᱮ ᱤᱧ ᱥᱟᱶ ᱯᱟᱨᱥᱚᱱᱟᱞ ᱨᱚᱲ ᱨᱚᱯᱚᱲ ᱞᱟᱹᱜᱤᱫ ᱟᱯᱮ ᱤᱧ ᱠᱮ ᱤᱱᱥᱴᱟᱜᱨᱟᱢ ᱨᱮ ᱯᱷᱚᱞᱳᱭᱤᱧ ᱯᱮ, ᱯᱷᱮᱥᱵᱩᱠ ᱡᱟᱫᱟ ᱵᱟᱹᱧ ᱤᱭᱩᱡᱟ, ᱴᱷᱤᱠ ᱜᱮᱭᱟ, ᱵᱚᱦᱚᱛ ᱠᱚᱢ ᱜᱮ᱾ ᱟᱨ ᱟᱯᱮ ᱵᱟᱥ ᱤᱱᱥᱴᱟᱜᱨᱟᱢ ᱨᱮ ᱤᱧ ᱠᱮ ᱯᱷᱚᱞᱳᱭᱤᱧ ᱟᱯᱮ᱾ ᱡᱚᱦᱟᱨ ᱵᱟᱹᱵᱩ ᱪᱮᱱᱮᱞ, ᱳᱠᱮ, ᱡᱚᱦᱟᱨ ᱵᱟᱹᱵᱩ ᱪᱮᱱᱮᱞ, ᱳᱠᱮ, ᱡᱚᱦᱟᱨ ᱵᱟᱹᱵᱩ ᱪᱮᱱᱮᱞ ᱠᱟᱱᱟ, ᱟᱯᱮ ᱪᱟᱞᱟᱣ ᱯᱮ, ᱚᱸᱰᱮ ᱪᱮᱠ ᱯᱮ ᱟᱨ ᱧᱮᱞ ᱯᱮ, ᱴᱷᱤᱠ ᱜᱮᱭᱟ᱾ ᱞᱟᱹᱭ ᱠᱮᱜᱼᱟ ᱞᱤᱧ, ᱦᱟᱸ, ᱡᱚᱦᱟᱨ ᱵᱟᱹᱵᱩ᱾ ᱟᱨ ᱫᱮᱠᱷᱳ, ᱤᱧ ᱡᱟᱦᱟᱸ ᱛᱤᱱᱟᱹᱜ ᱱᱤᱛᱚᱝ ᱱᱤᱭᱩ ᱵᱞᱚᱜᱟᱨᱥ ᱠᱚ ᱦᱤᱡᱩᱜ ᱠᱟᱱᱟ ᱯᱮ ᱥᱟᱱᱛᱟᱞᱤ, ᱴᱷᱤᱠ ᱜᱮᱭᱟ, ᱴᱷᱤᱠ ᱜᱮᱭᱟ, ᱵᱟᱥ ᱱᱤᱭᱟᱹ ᱠᱳᱥᱤᱥ ᱯᱮ ᱠᱤ ᱟᱯᱮ ᱥᱮ ᱱᱤᱡᱚᱨ ᱛᱮ ᱵᱮᱱᱟᱣᱟ ᱠᱚᱱᱴᱮᱱᱴ ᱜᱮ ᱟᱯᱮ ᱟᱲᱟᱜ ᱯᱮ, ᱴᱷᱤᱠ ᱜᱮᱭᱟ᱾ ᱦᱚᱲᱟᱜ ᱠᱚᱱᱴᱮᱱᱴ ᱤᱫᱤ ᱠᱟᱛᱮ ᱟᱲᱟᱜ, ᱚᱱᱟ ᱫᱚ ᱵᱤᱞᱠᱩᱞ ᱵᱟᱭ ᱵᱮᱥᱟ, ᱴᱷᱤᱠ ᱜᱮᱭᱟ᱾ ᱱᱤᱡᱚᱨ ᱛᱮ ᱟᱜᱟᱨ ᱟᱯᱮ ᱴᱷᱮᱱ ᱠᱚᱱᱴᱮᱱᱴ ᱵᱟᱹᱱᱩᱜᱼᱟ, ᱟᱯᱮ ᱚᱱᱟ ᱪᱮᱱᱮᱞ ᱵᱚᱱᱫ ᱠᱟᱜ ᱯᱮ᱾ ᱟᱜᱟᱨ ᱱᱤᱡᱮᱨ ᱛᱮ ᱵᱮᱱᱟᱣ ᱫᱟᱲᱮᱭᱟᱜ ᱠᱟᱱᱟ ᱯᱮ ᱠᱳᱭ ᱠᱚᱱᱴᱮᱱᱴ, ᱵᱮᱥ ᱠᱚᱱᱴᱮᱱᱴ, ᱮᱱᱠᱷᱟᱱ ᱰᱮᱯᱷᱤᱱᱮᱴᱞᱤ ᱟᱯᱮ ᱵᱞᱚᱜ ᱠᱚᱱᱴᱤᱱᱤᱭᱩ ᱯᱮ᱾ ᱟᱫᱟᱨᱣᱟᱭᱤᱡ ᱮᱴᱟᱜ ᱦᱚᱲᱟᱜ ᱯᱷᱳᱴᱳ ᱦᱟᱛᱟᱣ ᱠᱟᱛᱮ, ᱮᱴᱟᱜ ᱦᱚᱲᱟᱜ ᱠᱚᱱᱴᱮᱱᱴ ᱤᱫᱤ ᱠᱟᱛᱮ ᱟᱯᱮ ᱚᱱᱟ ᱡᱤᱱᱤᱥ ᱟᱯᱮᱭᱟᱜ ᱵᱞᱚᱜ ᱨᱮ ᱫᱮᱠᱷᱟᱣ ᱯᱮ, ᱯᱞᱤᱡ ᱚᱱᱠᱟ ᱟᱞᱚᱯᱮ ᱠᱟᱹᱢᱤᱭᱟ᱾ ᱟᱜᱟᱨ ᱡᱟᱦᱟᱸᱭ, ᱟᱨ ᱤᱧ ᱩᱱᱠᱩ ᱜᱮ ᱥᱟᱯᱳᱨᱴ ᱠᱚᱣᱟᱹᱧ ᱡᱟᱦᱟᱸᱭ ᱱᱤᱡᱮᱛᱮ ᱟᱠᱚᱣᱟᱜ ᱠᱚᱱᱴᱮᱱᱴ ᱵᱮᱱᱟᱣ ᱟᱠᱚ, ᱵᱩᱡᱷᱟᱹᱣ? ᱩᱱᱠᱩ ᱜᱮ ᱥᱟᱯᱳᱨᱴ ᱠᱚᱣᱟᱹᱧ᱾ ᱟᱨ ᱮᱴᱟᱜ ᱦᱚᱲᱟᱜ ᱠᱚᱱᱴᱮᱱᱴ ᱤᱫᱤ ᱠᱟᱛᱮ ᱟᱯᱮ ᱥᱟᱯᱳᱨᱴ ᱤᱧ ᱴᱷᱮᱱ ᱫᱚ ᱟᱞᱚ ᱟᱥᱟᱜ ᱯᱮ, ᱤᱧ ᱱᱤᱱᱟᱹᱜ ᱢᱮᱛᱟ ᱯᱮ ᱠᱟᱹᱱᱟᱹᱧ, ᱴᱷᱤᱠ ᱜᱮᱭᱟ ᱥᱮ? ᱛᱚ ᱟᱯᱮ ᱵᱟᱥ ᱱᱤᱡᱚᱨᱟᱜ ᱠᱚᱱᱴᱮᱱᱴ ᱜᱮ ᱠᱚᱨᱟᱣ ᱯᱮ᱾ ᱤᱧ ᱤᱱᱟᱹ ᱜᱮ ᱠᱳᱥᱤᱥᱟᱹᱧ ᱠᱤ ᱱᱤᱡᱚᱨᱟᱜ ᱠᱚᱱᱴᱮᱱᱴ ᱟᱯᱮ ᱵᱮᱱᱟᱣ ᱯᱮ, ᱟᱯᱮ ᱞᱟᱭᱤᱯᱷ ᱥᱴᱟᱭᱤᱞ ᱫᱮᱠᱷᱟᱜ ᱟᱯᱮ ᱫᱮᱠᱷᱟᱣ ᱯᱮ, ᱠᱳᱭ ᱤᱱᱯᱷᱚᱨᱢᱮᱴᱤᱵᱷ ᱫᱮᱠᱷᱟᱜ ᱟᱯᱮ ᱫᱮᱠᱷᱟᱣ ᱯᱮ, ᱵᱟᱥ᱾ ᱞᱮᱠᱤᱱ ᱡᱟᱦᱟᱸ ᱜᱮ ᱛᱟᱦᱮᱱᱟ ᱟᱯᱮ ᱱᱤᱡᱮᱭᱟᱜ ᱠᱚᱱᱴᱮᱱᱴ ᱜᱮ ᱤᱭᱩᱡᱽ ᱯᱮ, ᱴᱷᱤᱠ ᱜᱮᱭᱟ? ᱳᱠᱮ, ᱪᱚᱞᱚ ᱛᱚᱵᱮ ᱛᱮᱦᱮᱧᱟᱜ ᱞᱟᱭᱤᱵᱷ ᱥᱮᱥᱚᱱ ᱫᱚ ᱱᱚᱰᱮ ᱜᱮ ᱢᱩᱪᱟᱹᱫᱟᱵᱚᱱ᱾ ᱟᱨ ᱵᱟᱥ ᱵᱞᱚᱜᱥ ᱠᱚ ᱞᱚᱜᱚᱱ ᱦᱮᱡ ᱜᱚᱫᱚᱜᱼᱟ ᱟᱨ ᱪᱮᱞᱮᱧᱡᱮᱥ ᱵᱷᱤᱰᱤᱭᱳ ᱦᱚᱸ ᱵᱚᱦᱚᱛ ᱡᱚᱞᱫᱤ ᱦᱮᱡ ᱜᱚᱫᱚᱜᱼᱟ ᱱᱟ, ᱠᱚᱢᱮᱰᱤ ᱵᱷᱤᱰᱤᱭᱳ ᱦᱚᱸ᱾ ᱪᱚᱞᱚ ᱟᱯᱮ ᱢᱮᱱ ᱠᱮᱫ ᱠᱷᱟᱱ ᱯᱮ ᱴᱷᱤᱠ ᱜᱮᱭᱟ, ᱤᱧ ᱵᱞᱚᱜᱥ ᱠᱮ ᱥᱟᱛᱷ ᱥᱟᱛᱷ ᱠᱚᱢᱮᱰᱤ ᱵᱷᱤᱰᱤᱭᱳ ᱦᱚᱸ ᱥᱚᱸᱜᱮ ᱥᱚᱸᱜᱮ ᱟᱹᱜᱩᱭᱟᱹᱧ᱾ ᱵᱟᱠᱤ ᱵᱟᱥ ᱴᱟᱭᱤᱢ ᱛᱷᱚᱲᱟ ᱥᱟ ᱞᱟᱜᱟᱜᱼᱟ, 5 ᱫᱤᱱ ᱤᱱᱴᱟᱨᱵᱷᱟᱞ ᱛᱟᱦᱮᱱᱟ, ᱛᱚ 5 ᱫᱤᱱ ᱯᱞᱤᱡ ᱛᱟᱺᱜᱤ ᱨᱮ ᱛᱟᱦᱮᱱ ᱯᱮ᱾ ᱟᱨ ᱪᱚᱞᱚ ᱛᱚᱵᱮ ᱢᱩᱪᱟᱹᱫᱮᱜᱼᱟ ᱵᱚᱱ᱾ ᱟᱢ ᱡᱟᱦᱟᱱᱟᱜ ᱢᱮᱱᱟ? ᱟᱨ ᱢᱩᱪᱟᱹᱫ᱾ ᱢᱤᱫ ᱫᱚ ᱵᱟᱥ ᱛᱟᱦᱮᱱᱟ ᱜᱮ ᱢᱩᱪᱟᱹᱫ ᱜᱮ, ᱤᱱᱟᱹ ᱫᱚ ᱥᱳ ᱯᱤᱥ ᱠᱟᱱᱟ᱾ ᱴᱷᱤᱠ ᱜᱮᱭᱟ, ᱪᱚᱞᱚ ᱛᱚᱵᱮ ᱡᱚᱛᱚ ᱦᱚᱲ ᱟᱹᱰᱤ ᱟᱹᱰᱤ ᱥᱟᱨᱦᱟᱣ, ᱟᱯᱮ ᱱᱚᱣᱟ ᱦᱮᱡ ᱮᱱᱟ ᱯᱮ ᱞᱟᱭᱤᱵᱷ ᱥᱮᱥᱚᱱ ᱨᱮ ᱟᱨ ᱟᱯᱮᱭᱟᱜ ᱥᱚᱢᱚᱭ ᱮᱢ ᱠᱮᱜᱼᱟ ᱯᱮ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱡᱚᱛᱚ ᱠᱚ᱾ ᱟᱨ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ, ᱡᱚᱦᱟᱨ ᱜᱮ᱾ ᱟᱨ ᱵᱟᱥ ᱱᱚᱣᱟ ᱪᱮᱱᱮᱞ ᱜᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾ ᱟᱨ ᱦᱳᱭ, ᱤᱱᱥᱴᱟᱜᱨᱟᱢ ᱟᱭᱰᱤ ᱠᱟᱱᱟ ᱛᱤᱧ ᱤᱧᱟᱹᱜ ᱰᱟᱨᱠ ᱵᱨᱟᱣᱩᱱ ᱠᱩᱲᱤ᱾ ᱛᱚ ᱟᱯᱮ ᱪᱟᱞᱟᱣ ᱠᱟᱛᱮ ᱚᱸᱰᱮ ᱤᱧ ᱜᱮ ᱯᱷᱚᱞᱳ ᱫᱟᱲᱮᱭᱟᱹᱧᱟ ᱯᱮ᱾ ᱪᱚᱞᱚ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ᱾ ᱵᱟᱭ ᱵᱟᱭ᱾ ᱵᱟᱭ᱾